ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱢᱟ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱦᱚᱸ ᱟᱯᱮ ᱠᱚ ᱛᱟᱞᱟᱨᱮ ᱦᱮᱡ ᱮᱱᱟ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ, ᱥᱟᱶᱛᱮ ᱢᱮᱱᱟᱭᱟ ᱟᱯᱮ ᱠᱚ ᱛᱟᱞᱟᱨᱮ ᱥᱟᱱᱟᱢ ᱠᱚᱭᱤᱡ ᱜᱩᱨᱩ ᱵᱟᱵᱟ ᱞᱚᱵᱟ ᱢᱩᱨᱢᱩ ᱜᱚᱢᱠᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱫᱚᱵᱚ ᱜᱟᱞᱢᱟᱨᱟᱣᱟ ᱱᱚᱣᱟ ᱵᱟᱦᱟ ᱵᱚᱸᱜᱟ ᱥᱮ ᱢᱟᱜ ᱢᱚᱬᱮ ᱵᱟᱠᱷᱨᱟ ᱟᱨᱠᱤ᱾ ᱟᱫᱚ ᱜᱩᱨᱩ ᱵᱟᱵᱟ, ᱱᱚᱜᱼᱚᱭ ᱛᱮᱦᱮᱧ ᱵᱟᱦᱟ ᱨᱮ ᱠᱤᱝᱵᱟ ᱢᱟᱜ ᱢᱚᱬᱮ ᱨᱮ ᱧᱮᱞ ᱟᱠᱟᱱᱟ ᱡᱮ ᱱᱟᱭᱠᱮ ᱵᱟᱵᱟ ᱥᱟᱹᱛ ᱥᱟᱯᱲᱟᱣ ᱞᱮᱠᱷᱟᱱ, ᱱᱟᱭᱠᱮ ᱵᱟᱵᱟ ᱡᱟᱦᱟᱸ ᱪᱷᱟᱴᱠᱟ ᱨᱮ ᱵᱚᱸᱜᱟ ᱛᱷᱟᱱ ᱢᱮᱱᱟᱜ ᱟᱱᱟᱝ, ᱛᱩᱞᱥᱤ ᱯᱤᱸᱰᱟᱹ, ᱟᱫᱚ ᱚᱱᱟ ᱨᱮ ᱱᱟᱜ ᱠᱷᱟᱱ ᱯᱮ ᱵᱮᱲᱦᱟᱭ ᱛᱮ ᱟᱹᱪᱩᱨ ᱛᱮ ᱱᱟᱜ ᱠᱷᱟᱱ ᱱᱟᱭᱠᱮ ᱵᱟᱵᱟ ᱵᱚ ᱥᱩᱛᱩᱜ ᱤᱫᱤᱭᱮᱭᱟ ᱡᱟᱦᱮᱨ ᱛᱮ᱾ ᱟᱫᱚ ᱚᱱᱮ ᱡᱮ ᱯᱮ ᱵᱮᱲᱦᱟᱭ ᱵᱚ ᱟᱹᱪᱩᱨᱚᱜ ᱠᱟᱱᱟ, ᱪᱮᱫᱟᱜ ᱵᱚ ᱟᱹᱪᱩᱨᱚᱜᱼᱟ? ᱚᱱᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ ᱪᱮᱫ ᱠᱟᱨᱚᱱ ᱛᱮ ᱯᱮ ᱵᱮᱲᱦᱟᱭ ᱠᱚ ᱟᱹᱪᱩᱨᱚᱜ ᱠᱟᱱᱟ? ᱦᱳᱭ, ᱦᱳᱭ᱾ ᱟᱫᱚ ᱡᱚᱠᱷᱚᱱ ᱦᱟᱸᱜ ᱟᱵᱚᱣᱟᱜ, ᱢᱟᱱᱮ, ᱱᱚᱣᱟ ᱡᱟᱦᱮᱨ ᱠᱚ ᱯᱟᱸᱡᱟ ᱠᱮᱫᱟ, ᱚᱱᱟᱨᱮ ᱠᱟᱛᱷᱟ ᱨᱮ ᱢᱮᱱᱟᱜᱼᱟ ᱡᱮ 10 ᱥᱮᱨᱢᱟ 12 ᱥᱮᱨᱢᱟ ᱵᱤᱪᱟᱹᱨ ᱞᱮᱫᱟ ᱠᱚ, ᱟᱪᱟᱨ ᱞᱮᱫᱟ ᱠᱚ᱾ ᱟᱪᱪᱷᱟ᱾ 10 ᱥᱮᱨᱢᱟ 12 ᱥᱮᱨᱢᱟ ᱠᱚ ᱵᱤᱪᱟᱹᱨ ᱞᱮᱫ ᱠᱚ, ᱟᱪᱟᱨ ᱞᱮᱫ ᱠᱚ, ᱚᱠᱟ ᱨᱮᱠᱚ ᱵᱤᱪᱟᱹᱨ ᱟᱪᱟᱨ ᱞᱮᱫᱟ? ᱚᱠᱟ ᱫᱚ ᱞᱮᱯᱮᱡ ᱛᱮᱨᱮᱞ ᱫᱟᱨᱮ ᱵᱩᱴᱟᱹ ᱨᱮ, ᱚᱠᱟ ᱫᱚ ᱠᱷᱩᱫᱤ ᱢᱟᱛᱠᱚᱢ ᱫᱟᱨᱮ ᱵᱩᱴᱟᱹ ᱨᱮ, ᱟᱪᱪᱷᱟ, ᱚᱠᱟ ᱫᱚ ᱞᱟᱵᱟᱲ ᱞᱚᱣᱟ ᱫᱟᱨᱮ ᱵᱩᱴᱟᱹ ᱨᱮ, ᱱᱚᱜᱼᱚ ᱱᱚᱝᱠᱟ᱾ ᱟᱫᱚ ᱱᱚᱣᱟ ᱨᱮ ᱵᱚᱸᱜᱟ ᱵᱩᱨᱩ ᱧᱩᱛᱩᱢ ᱠᱟᱛᱮ ᱠᱚ ᱩᱰᱩᱠᱚᱜ ᱠᱟᱱᱟ᱾ ᱱᱚᱣᱟ ᱨᱮ ᱦᱟᱯᱲᱟᱢ ᱠᱚ ᱧᱩᱛᱩᱢ ᱠᱟᱛᱮ ᱠᱚ ᱩᱰᱩᱠᱚᱜ ᱠᱟᱱᱟ᱾ ᱟᱫᱚ ᱵᱚᱸᱜᱟ ᱵᱩᱨᱩ ᱫᱚᱦᱟᱭ ᱠᱟᱛᱮ, ᱵᱚᱸᱜᱟ ᱵᱩᱨᱩ ᱫᱷᱮᱭᱟᱱ ᱠᱟᱛᱮ ᱠᱚ ᱢᱮᱱᱫᱟ ᱡᱮ ᱟᱞᱮᱭᱟᱜ ᱱᱚᱣᱟ ᱠᱟᱹᱢᱤ ᱥᱚᱯᱷᱚᱞᱚᱜ ᱛᱟᱞᱮ ᱢᱟ᱾ ᱛᱟᱦᱞᱮ ᱩᱱᱠᱩ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮ ᱯᱮᱭᱟ ᱯᱩᱨᱤ ᱧᱩᱛᱩᱢ ᱠᱟᱛᱮ ᱩᱭᱦᱟᱹᱨ ᱠᱟᱛᱮ, ᱟᱪᱪᱷᱟ, ᱡᱮ ᱜᱚᱴᱟ ᱜᱮᱞᱮ ᱫᱟᱬᱟᱱ ᱠᱟᱱᱟ, ᱜᱚᱴᱟ ᱫᱟᱬᱟ ᱯᱩᱨᱟᱹᱣ ᱠᱟᱛᱮ ᱡᱟᱦᱮᱨ ᱛᱷᱟᱱ ᱞᱮ ᱧᱟᱢ ᱮᱫᱟ ᱥᱤᱥ ᱨᱮ᱾ ᱟᱪᱪᱷᱟ, ᱟᱪᱪᱷᱟ᱾ ᱮᱱᱟᱝ ᱦᱤᱞᱳᱜ ᱜᱚᱴᱟ ᱫᱟᱬᱟ ᱯᱩᱨᱟᱹᱣ ᱠᱟᱛᱮ ᱥᱤᱥ ᱨᱮ ᱡᱟᱦᱮᱨ ᱫᱟᱨᱮ ᱞᱮ ᱧᱟᱢ ᱟᱠᱟᱫᱟ᱾ ᱟᱫᱚ ᱛᱮᱦᱮᱧ ᱚᱱᱟᱛᱮ ᱚᱱᱟ ᱠᱚ ᱦᱟᱱᱟ ᱠᱟᱛᱷᱟ ᱩᱭᱦᱟᱹᱨ ᱠᱟᱛᱮ ᱡᱮ ᱦᱟᱱᱮ ᱮᱱᱟᱝ ᱦᱟᱲᱟᱢ ᱦᱚᱲ ᱛᱤᱱᱟᱹᱜ ᱠᱚ ᱠᱚᱥᱴᱚ ᱟᱠᱟᱱᱟ᱾ ᱛᱟᱦᱞᱮ ᱥᱚᱨᱚᱜᱽᱯᱩᱨᱤ ᱧᱩᱛᱩᱢ ᱠᱟᱛᱮ ᱢᱤᱫ ᱫᱷᱟᱣ, ᱢᱚᱧᱪᱚᱯᱩᱨᱤ ᱧᱩᱛᱩᱢ ᱠᱟᱛᱮ ᱢᱤᱫ ᱫᱷᱟᱣ, ᱯᱟᱛᱟᱞᱯᱩᱨᱤ ᱧᱩᱛᱩᱢ ᱠᱟᱛᱮ ᱢᱤᱫ ᱫᱷᱟᱣ᱾ ᱟᱪᱪᱷᱟ᱾ ᱛᱟᱨ ᱢᱟᱱᱮ ᱜᱚᱴᱟ ᱚᱣᱟᱝ ᱫᱟᱬᱟ ᱯᱩᱨᱟᱹᱣ ᱠᱟᱛᱮ ᱩᱱᱠᱩ ᱵᱚᱸᱜᱟ ᱠᱚ ᱟᱹᱭᱩᱨ ᱤᱫᱤᱭᱮᱫ ᱠᱚᱣᱟ ᱦᱟᱱᱮ ᱡᱟᱦᱮᱨ ᱵᱩᱴᱟᱹ ᱛᱮ᱾ ᱡᱟᱦᱮᱨ ᱵᱩᱴᱟᱹ ᱛᱮ, ᱟᱪᱪᱷᱟ, ᱟᱪᱪᱷᱟ᱾ ᱢᱟᱱᱮ ᱥᱚᱨᱚᱜᱽ ᱨᱮ ᱢᱮᱱᱟᱭ ᱠᱷᱟᱱ ᱩᱱᱤ ᱦᱚᱸ ᱦᱤᱡᱩᱜ ᱢᱟᱭ ᱡᱟᱦᱮᱨ ᱵᱩᱴᱟᱹ, ᱯᱟᱛᱟᱞ ᱨᱮ ᱢᱮᱱᱟᱭ ᱠᱷᱟᱱ ᱩᱱᱤ ᱦᱚᱸ ᱦᱤᱡᱩᱜ ᱢᱟᱭ ᱡᱟᱦᱮᱨ ᱵᱩᱴᱟᱹ, ᱟᱨ ᱢᱚᱧᱪᱚᱯᱩᱨᱤ ᱡᱟᱦᱟᱸ ᱴᱷᱮᱱ ᱜᱮ ᱢᱮᱱᱟᱭ, ᱩᱱᱤ ᱡᱮᱢᱚᱱ ᱦᱤᱡᱩᱜ ᱢᱟᱭ ᱡᱟᱦᱮᱨ ᱵᱩᱴᱟᱹ, ᱛᱚᱵᱮ ᱛᱚᱞᱮ ᱥᱮᱵᱟᱭᱮᱭᱟ᱾ ᱦᱮᱸ᱾ ᱚᱱᱟ ᱯᱮᱭᱟ ᱯᱩᱨᱤ ᱫᱤᱥᱟᱹ ᱠᱟᱛᱮ ᱩᱱᱠᱩ ᱵᱚᱸᱜᱟ ᱵᱩᱨᱩ ᱢᱟᱱᱮ ᱟᱹᱭᱩᱨ ᱥᱟᱢᱴᱟᱣ ᱞᱟᱹᱜᱤᱫ ᱛᱮ ᱡᱮᱢᱚᱱ ᱡᱟᱦᱟᱸ ᱨᱮᱜᱮ ᱢᱮᱱᱟᱭ, ᱡᱮᱢᱚᱱ ᱚᱸᱰᱮ ᱪᱟᱞᱟᱜ ᱢᱮ, ᱟᱞᱮᱭᱟᱜ ᱥᱮᱵᱟᱭ ᱦᱟᱛᱟᱣ ᱢᱟ, ᱚᱱᱟ ᱛᱮᱜᱮ ᱚᱱᱟ ᱱᱟᱭᱠᱮ ᱨᱟᱪᱟᱨᱮ ᱯᱮ ᱫᱷᱟᱣ ᱠᱚ ᱟᱹᱪᱩᱨᱚᱜᱼᱟ᱾ ᱟᱪᱪᱷᱟ᱾ ᱵᱟ ᱠᱷᱚᱸᱰ ᱦᱚᱸ ᱯᱮ ᱫᱷᱟᱣ ᱛᱮᱠᱚ ᱯᱩᱨᱟᱹᱣᱟ᱾ ᱯᱮ ᱫᱷᱟᱣ ᱛᱮᱠᱚ ᱯᱩᱨᱟᱹᱣᱟ᱾ ᱢᱟᱱᱮ ᱢᱤᱫ ᱫᱷᱟᱣ ᱛᱮᱫᱚ ᱵᱟᱝ᱾ ᱢᱤᱫ ᱫᱷᱟᱣ ᱛᱮ ᱯᱩᱨᱟᱹᱣ ᱨᱮᱦᱚᱸ ᱟᱨᱚ ᱵᱟᱨ ᱫᱷᱟᱣ ᱠᱚ ᱮᱢᱟᱜᱼᱟ, ᱢᱟᱱᱮ ᱚᱱᱟ ᱫᱚ ᱯᱮᱭᱟ ᱯᱩᱨᱟᱹ ᱨᱮᱱᱟᱜ ᱠᱟᱛᱷᱟ ᱫᱤᱥᱟᱹᱜᱼᱟ᱾ ᱟᱪᱪᱷᱟ, ᱟᱪᱪᱷᱟ᱾ ᱟᱪᱪᱷᱟ, ᱱᱚᱰᱮ ᱟᱨᱦᱚᱸ ᱧᱮᱞᱚᱜᱚᱜ ᱜᱮᱭᱟ ᱡᱮ ᱱᱟᱭᱠᱮ ᱵᱟᱵᱟ ᱢᱟ ᱟᱭᱟᱜ ᱠᱷᱟᱱ ᱥᱟᱢᱟᱱᱚᱢ ᱦᱟᱴᱟᱜ ᱥᱮ ᱦᱮᱨᱢᱮᱫ ᱠᱟᱛᱮ ᱞᱚᱴᱟ ᱫᱟᱜ ᱥᱮᱯᱮᱧ ᱠᱟᱛᱮ ᱠᱷᱟᱱ ᱡᱟᱦᱮᱨ ᱛᱮᱵᱚ ᱤᱫᱤ ᱠᱮᱫᱮᱭᱟ, ᱟᱨ ᱡᱟᱦᱟᱸᱭ ᱱᱟᱭᱠᱮ ᱮᱨᱟ ᱱᱟᱦᱟᱜ, ᱩᱱᱤ ᱦᱚᱸ ᱱᱟᱦᱟᱜ ᱥᱟᱹᱜᱩᱱ ᱴᱷᱤᱞᱤ ᱢᱚᱠᱚᱛ ᱫᱤᱯᱤᱞ ᱠᱟᱛᱮ ᱤᱫᱤᱭᱟᱭ᱾ ᱟᱫᱚ ᱡᱟᱦᱮᱨ ᱨᱮᱱᱟᱜ ᱠᱷᱟᱱ ᱚᱱᱟ ᱫᱚᱵᱚ ᱫᱚᱲᱚᱢᱟ᱾ ᱟᱫᱚ ᱱᱚᱜᱼᱚ ᱥᱟᱹᱜᱩᱱ ᱴᱷᱤᱞᱤ ᱫᱟᱜ ᱪᱮᱫᱟᱜ ᱵᱚ ᱵᱮᱵᱚᱦᱟᱨ ᱠᱟᱫᱟ ᱚᱸᱰᱮ ᱠᱷᱟᱱ, ᱚᱱᱟ ᱵᱟᱠᱷᱨᱟ ᱛᱮ ᱠᱟᱹᱴᱤᱡ ᱮᱢ ᱨᱚᱲ ᱛᱟᱵᱚᱱᱟ᱾ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱛᱚ ᱟᱵᱚᱣᱟᱜ ᱢᱩᱞ ᱵᱚᱸᱜᱟ ᱵᱩᱨᱩ ᱨᱮᱱᱟᱜ ᱩᱫᱽᱫᱮᱥᱥᱚ ᱪᱮᱫ? ᱟᱵᱚ ᱫᱚ ᱵᱟᱦᱟ ᱡᱩᱫᱤ ᱵᱚᱱ ᱠᱟᱛᱷᱟᱭᱮᱫ ᱠᱷᱟᱱ, ᱵᱟᱦᱟ ᱵᱚᱱ ᱵᱚᱸᱜᱟᱜ ᱠᱟᱱᱟ ᱡᱟᱦᱮᱨ ᱨᱮ, ᱮᱵᱚᱝ ᱚᱸᱰᱮ ᱨᱮᱱ ᱟᱵᱚᱨᱮᱱ ᱵᱚᱸᱜᱟ ᱵᱩᱨᱩ ᱠᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱟᱨ ᱢᱚᱬᱮ ᱠᱚ ᱛᱩᱨᱩᱭ ᱠᱚ᱾ ᱟᱪᱪᱷᱟ᱾ ᱱᱤᱠᱩ ᱜᱮ᱾ ᱥᱤᱢᱟᱹ ᱥᱟᱹᱲᱤ ᱫᱚ ᱚᱸᱰᱮ ᱵᱟᱝ ᱠᱟᱱᱟᱭ, ᱥᱟᱭᱤᱰ ᱨᱤᱱᱤᱡ ᱠᱟᱱᱟᱭ᱾ ᱥᱟᱭᱤᱰ ᱨᱤᱱᱤᱡ ᱠᱟᱱᱟᱭ᱾ ᱛᱟᱦᱚᱞᱮ ᱱᱩᱠᱩ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱫᱚᱠᱚ ᱚᱠᱚᱭ ᱠᱟᱱᱟ? ᱱᱩᱠᱩ ᱫᱚ ᱴᱷᱟᱹᱠᱩᱨ ᱨᱮᱱ, ᱟᱫᱚ ᱴᱷᱟᱹᱠᱩᱨ ᱠᱟᱛᱷᱟ ᱦᱚᱸ ᱠᱚ ᱠᱩᱥᱤᱭᱟᱜ ᱥᱮ ᱵᱟᱠᱚ ᱠᱩᱥᱤᱭᱟᱜ ᱯᱮ, ᱴᱷᱟᱹᱠᱩᱨ ᱵᱚᱞᱮ ᱵᱚᱸᱜᱟ᱾ ᱢᱟᱱᱮ ᱟᱵᱚ ᱫᱚ ᱪᱟᱸᱫᱚ ᱵᱚᱸᱜᱟ ᱫᱚᱵᱚᱱ ᱢᱮᱛᱟᱭ ᱠᱟᱱᱟ ᱴᱷᱟᱹᱠᱩᱨ᱾ ᱴᱷᱟᱹᱠᱩᱨ᱾ ᱪᱟᱸᱫᱚ ᱵᱚᱸᱜᱟ ᱵᱚᱱ ᱢᱮᱛᱟᱭ ᱠᱟᱱᱟ ᱥᱤᱨᱡᱚᱱᱤᱭᱟᱹ᱾ ᱦᱮᱸ᱾ ᱟᱫᱚ ᱩᱱᱤ ᱪᱟᱸᱫᱚ ᱵᱚᱸᱜᱟ ᱡᱟᱦᱟᱸᱭ ᱢᱩᱞ ᱡᱟᱦᱟᱸᱭ ᱥᱤᱨᱡᱚᱱᱤᱭᱟᱹ ᱠᱟᱱᱟᱭ, ᱩᱱᱤ ᱢᱟ ᱟᱵᱚ ᱵᱟᱵᱚᱱ ᱥᱮᱵᱟᱭᱮ ᱠᱟᱱᱟ᱾ ᱵᱟᱝᱟ᱾ ᱱᱩᱠᱩ ᱛᱟᱞᱟᱛᱮ ᱩᱱᱤ ᱵᱚᱱ ᱥᱮᱵᱟᱭᱮ ᱠᱟᱱᱟ᱾ ᱛᱟᱦᱞᱮ ᱱᱩᱠᱩ, ᱩᱱᱠᱩ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱯᱮᱭᱟ ᱵᱚᱸᱜᱟ ᱫᱚ, ᱫᱷᱚᱨᱚᱢ ᱫᱚᱭ ᱛᱟᱦᱮᱸ ᱠᱟᱱᱟ ᱴᱷᱟᱹᱠᱩᱨᱟᱜ ᱡᱚᱢᱟᱜ ᱧᱩᱣᱟᱜ ᱥᱟᱨᱵᱷᱟᱨ ᱞᱟᱹᱜᱤᱫ᱾ ᱟᱪᱪᱷᱟ᱾ ᱟᱨ ᱢᱟᱨᱟᱝ ᱵᱩᱨᱩ ᱫᱚ ᱢᱟᱱᱮ ᱩᱱᱤ ᱫᱚ ᱡᱚᱛᱚ ᱠᱤᱪᱷᱩ, ᱴᱷᱟᱹᱠᱩᱨᱟᱜ ᱠᱷᱚᱵᱚᱨ ᱦᱟᱸᱰᱮ ᱱᱟᱰᱮ ᱤᱫᱤ, ᱥᱮ ᱩᱱᱤᱭᱟᱜ ᱱᱤᱨᱟᱯᱚᱛᱛᱟ, ᱚᱱᱟ ᱥᱟᱢᱟᱱ ᱠᱚ ᱵᱷᱤᱛᱤᱨ ᱦᱚᱨᱦᱚ ᱠᱟᱭ, ᱚᱱᱟ ᱠᱚ ᱡᱟ ᱠᱤᱪᱷᱩ ᱚᱱᱟ ᱠᱚᱭ ᱠᱟᱹᱢᱤᱭᱮᱫ ᱛᱟᱦᱮᱸᱫ᱾ ᱟᱪᱪᱷᱟ᱾ ᱡᱟᱦᱮᱨ ᱮᱨᱟ ᱫᱚ ᱴᱷᱟᱹᱠᱩᱨ ᱴᱷᱟᱹᱠᱨᱟᱹᱱᱟᱜ ᱥᱮ ᱥᱤᱨᱡᱚᱱᱤᱭᱟᱹ ᱴᱷᱟᱹᱠᱩᱨᱟᱜ ᱚᱲᱟᱜ ᱫᱩᱣᱟᱹᱨ ᱜᱮᱡ ᱜᱩᱨᱤᱡ ᱯᱷᱟᱨᱪᱟᱭᱟᱭ, ᱟᱨ ᱚᱸᱰᱮ ᱡᱟᱦᱟᱸ ᱠᱚ ᱡᱚᱵᱽᱨᱟ ᱠᱚ ᱚᱸᱡᱽᱨᱟ ᱠᱚ ᱢᱮᱱᱟᱜᱼᱟ, ᱚᱱᱟ ᱫᱤᱯᱤᱞ ᱠᱟᱛᱮ ᱵᱟᱦᱨᱮ ᱥᱮᱫ ᱤᱫᱤᱭᱟ᱾ ᱟᱪᱪᱷᱟ, ᱟᱪᱪᱷᱟ᱾ ᱱᱚᱜᱼᱚ ᱱᱟ ᱛᱟᱭ ᱠᱟᱹᱢᱤ᱾ ᱛᱟᱦᱞᱮ ᱜᱮᱡ ᱜᱩᱨᱤᱡ ᱯᱷᱟᱨᱪᱟᱭ ᱠᱷᱟᱱᱮ ᱪᱮᱫ ᱛᱮ ᱜᱮᱡ ᱜᱩᱨᱤᱡᱟᱭ? ᱛᱟᱦᱞᱮ ᱚᱱᱟᱛᱮ ᱥᱟᱹᱜᱩᱱ ᱴᱷᱤᱞᱤ ᱨᱮᱱᱟᱜ ᱫᱟᱜ ᱛᱟᱭ᱾ ᱟᱪᱪᱷᱟ, ᱟᱪᱪᱷᱟ᱾ ᱥᱟᱹᱜᱩᱱ ᱴᱷᱤᱞᱤ ᱨᱮᱱᱟᱜ ᱫᱟᱜ ᱛᱮ ᱜᱮᱡ ᱜᱩᱨᱤᱡᱟᱭ, ᱟᱨ ᱥᱤᱨᱚᱢ ᱧᱚᱜ ᱛᱮ ᱡᱚᱜ ᱡᱟᱣᱨᱟᱭᱟᱭ, ᱡᱷᱟᱲ ᱡᱟᱣᱨᱟᱭᱟᱭ, ᱟᱨ ᱫᱟᱹᱣᱲᱟᱹ ᱨᱮ ᱵᱟᱹᱲᱤᱡᱟᱜ ᱚᱱᱟ ᱠᱟᱛᱮ ᱫᱤᱯᱤᱞ ᱠᱟᱛᱮ ᱚᱲᱟᱜ ᱤᱫᱤᱭᱟᱭ᱾ ᱟᱪᱪᱷᱟ, ᱟᱪᱪᱷᱟ᱾ ᱟᱫᱚ ᱚᱱᱟᱛᱮ ᱡᱟᱦᱮᱨ ᱮᱨᱟᱜ ᱫᱚ ᱚᱱᱟ ᱠᱚᱫᱚ ᱫᱟᱲᱮ ᱠᱟᱱ ᱛᱟᱭᱟ᱾ ᱥᱟᱠᱚᱢ ᱛᱟᱭ ᱡᱮᱢᱚᱱ ᱥᱟᱡᱟᱣ ᱯᱚᱥᱟᱜᱟ, ᱥᱟᱠᱚᱢ ᱛᱟᱭ, ᱥᱤᱠᱲᱤ ᱛᱟᱭ, ᱯᱟᱹᱭᱲᱤ ᱛᱟᱭ, ᱠᱤᱛᱟᱹ ᱠᱟᱹᱰᱷᱩᱢ ᱨᱮ ᱫᱟᱹᱣᱲᱟᱹ ᱛᱟᱦᱮᱱ ᱛᱟᱭᱟ, ᱟᱨ ᱥᱤᱨᱚᱢ ᱡᱚᱱᱚᱜ ᱛᱟᱦᱮᱱ ᱛᱟᱭᱟ᱾ ᱥᱤᱨᱚᱢ ᱡᱚᱱᱚᱜ᱾ ᱟᱫᱚ ᱚᱱᱟ ᱛᱮᱜᱮ ᱩᱱᱤᱭᱟᱜ ᱜᱮ ᱥᱟᱹᱜᱩᱱ ᱴᱷᱤᱞᱤ ᱦᱚᱸ ᱠᱟᱱ ᱛᱟᱭᱟ᱾ ᱟᱪᱪᱷᱟ, ᱟᱪᱪᱷᱟ᱾ ᱚᱱᱟ ᱥᱟᱹᱜᱩᱱ ᱴᱷᱤᱞᱤ ᱫᱟᱜ ᱛᱮ ᱴᱷᱟᱹᱠᱩᱨ ᱴᱷᱟᱹᱠᱨᱟᱹᱱᱟᱜ ᱚᱲᱟᱜ ᱫᱩᱣᱟᱹᱨ ᱜᱮᱡ ᱜᱩᱨᱤᱡ ᱯᱷᱟᱨᱪᱟ ᱞᱟᱹᱜᱤᱫ ᱛᱮ ᱥᱟᱹᱜᱩᱱ ᱴᱷᱤᱞᱤ ᱵᱮᱵᱚᱦᱟᱨ ᱟᱠᱟᱫᱟᱭ᱾ ᱟᱪᱪᱷᱟ, ᱟᱪᱪᱷᱟ᱾ ᱟᱫᱚ ᱚᱱᱟ ᱫᱤᱥᱟᱹ ᱠᱟᱛᱮ ᱜᱮ ᱛᱮᱦᱮᱧ ᱟᱵᱚ ᱡᱟᱦᱟᱸ ᱵᱚᱱ ᱵᱚᱸᱜᱟᱜ ᱠᱟᱱ ᱫᱚ ᱡᱟᱦᱮᱨ ᱨᱮ, ᱢᱟᱨᱟᱝ ᱵᱩᱨᱩ ᱡᱟᱦᱮᱨ ᱮᱨᱟ ᱛᱟᱞᱟᱛᱮ ᱴᱷᱟᱹᱠᱩᱨ ᱜᱮᱵᱚᱱ ᱥᱮᱵᱟᱭ ᱠᱟᱱᱟ ᱟᱯᱟᱞ ᱦᱮᱡ ᱛᱮ᱾ ᱟᱪᱪᱷᱟ, ᱟᱪᱪᱷᱟ᱾ ᱚᱱᱟ ᱨᱮᱱᱟᱜ ᱠᱟᱨᱚᱱ ᱦᱚᱸ ᱧᱮᱞ ᱧᱟᱢᱚᱜ ᱠᱟᱱᱟ᱾ ᱚᱠᱟ ᱥᱚᱢᱚᱭ ᱵᱚᱱ ᱥᱮᱨᱮᱧ ᱜᱮᱭᱟ ᱡᱮ ᱪᱮᱛᱮ ᱛᱮᱫᱚ ᱱᱟᱭᱠᱮᱢ ᱜᱩᱜᱩᱨᱤᱡ ᱠᱟᱱ, ᱪᱮᱛᱮ ᱛᱮᱫᱚ ᱱᱟᱭᱠᱮᱢ ᱞᱟᱲᱟᱢᱟᱜ ᱠᱟᱱ᱾ ᱞᱟᱲᱟᱢᱟᱜ ᱠᱟᱱ᱾ ᱛᱟᱦᱚᱞᱮ ᱵᱩᱡᱷᱟᱹᱜ ᱠᱟᱱᱟ ᱱᱟᱭᱠᱮ ᱜᱮᱡ ᱜᱩᱨᱤᱡ ᱫᱟᱭ᱾ ᱟᱨᱦᱚᱸ ᱟᱸᱡᱚᱢ ᱢᱮ, ᱥᱮᱨᱮᱧ ᱟᱠᱟᱫᱟ ᱵᱚᱱ ᱡᱮ ᱪᱮᱛᱮ ᱛᱮᱫᱚ ᱪᱷᱤᱛᱟᱹ ᱦᱚᱸᱢ ᱜᱩᱜᱩᱨᱤᱡ ᱠᱟᱱ, ᱪᱮᱛᱮ ᱛᱮᱫᱚ ᱵᱟᱹᱭᱩ ᱦᱚᱸᱢ ᱞᱟᱲᱞᱟᱢᱟᱜ ᱠᱟᱱ᱾ ᱞᱟᱲᱞᱟᱢᱟᱜ ᱠᱟᱱ᱾ ᱛᱟᱦᱚᱞᱮ ᱚᱸᱰᱮ ᱫᱚ ᱪᱷᱤᱛᱟᱹ ᱫᱚ ᱩᱱ ᱫᱚ ᱚᱠᱚᱭ ᱠᱟᱱᱟᱭ? ᱪᱷᱤᱛᱟᱹ ᱫᱚ ᱩᱱ ᱫᱚ ᱡᱟᱦᱮᱨ ᱟᱭᱳ ᱠᱟᱱᱟᱭ᱾ ᱟᱪᱪᱷᱟ᱾ ᱛᱟᱨ ᱢᱟᱱᱮ ᱡᱚᱠᱷᱚᱱ ᱚᱠᱟ ᱥᱚᱢᱚᱭ ᱨᱮ ᱱᱟᱭᱠᱮ ᱜᱩᱨᱤᱡ ᱮᱫᱟᱭ ᱢᱟᱨᱟᱝ ᱵᱩᱨᱩ ᱡᱟᱦᱮᱨ ᱮᱨᱟ ᱥᱮᱵᱟ ᱞᱟᱹᱜᱤᱫ, ᱚᱠᱟ ᱥᱚᱢᱚᱭ ᱨᱮ ᱱᱟᱭᱠᱮ ᱜᱩᱨᱤᱡ ᱮᱫᱟᱭ ᱡᱟᱦᱮᱨ ᱟᱭᱳ ᱢᱟᱨᱟᱝ ᱵᱩᱨᱩ ᱥᱮᱵᱟ ᱞᱟᱹᱜᱤᱫ, ᱤᱱᱟᱹ ᱥᱚᱢᱚᱭ ᱨᱮ ᱡᱟᱦᱮᱨ ᱟᱭᱳ ᱦᱚᱸᱭ ᱜᱩᱨᱤᱡ ᱮᱫᱟ ᱴᱷᱟᱹᱠᱩᱨ ᱥᱮᱵᱟ ᱞᱟᱹᱜᱤᱫ᱾ ᱟᱪᱪᱷᱟ, ᱟᱪᱪᱷᱟ᱾ ᱛᱟᱦᱚᱞᱮ ᱚᱸᱰᱮ ᱦᱚᱸ ᱴᱷᱟᱹᱠᱩᱨ ᱥᱮᱵᱟᱜ ᱠᱟᱱᱟ᱾ ᱚᱱᱟᱛᱮ ᱟᱵᱚ ᱵᱚᱱ ᱮᱢᱟᱭ ᱠᱤᱱ ᱠᱟᱱᱟ ᱡᱟᱦᱮᱨ ᱟᱭᱳ ᱢᱟᱨᱟᱝ ᱵᱩᱨᱩ, ᱩᱱᱠᱤᱱ ᱠᱤᱱ ᱮᱢᱟᱭ ᱠᱟᱱᱟ ᱴᱷᱟᱹᱠᱩᱨ ᱴᱷᱮᱱ ᱴᱨᱟᱱᱥᱯᱷᱟᱨ ᱫᱟᱠᱤᱱ᱾ ᱟᱪᱪᱷᱟ᱾ ᱛᱟᱦᱚᱞᱮ ᱚᱱᱟᱛᱮ ᱩᱱᱤ ᱡᱟᱦᱮᱨ ᱟᱭᱳ ᱦᱚᱸ ᱚᱸᱰᱮ ᱜᱮᱡ ᱜᱩᱨᱤᱡᱟᱭ᱾ ᱚᱱᱟᱛᱮ ᱚᱸᱰᱮ ᱫᱚᱲᱚᱢ ᱫᱚᱨᱠᱟᱨ ᱢᱮᱱᱟᱜᱼᱟ᱾ ᱟᱪᱪᱷᱟ᱾ ᱵᱟᱠᱷᱟᱱ ᱪᱮᱫ ᱛᱮ ᱜᱮᱡ ᱜᱩᱨᱤᱡᱟᱭ? ᱚ ᱦᱚᱸ᱾ ᱟᱫᱚ ᱱᱚᱰᱮ ᱦᱟᱸᱜ ᱠᱷᱟᱱ ᱟᱨᱦᱚᱸ ᱧᱮᱞ ᱟᱠᱟᱱᱟ ᱱᱚᱣᱟ ᱱᱟᱴᱣᱟ ᱥᱩᱛᱟᱹᱢ ᱨᱮᱱᱟᱜ ᱵᱮᱵᱷᱟᱨ᱾ ᱦᱮᱸ, ᱦᱮᱸ᱾ ᱟᱪᱪᱷᱟ, ᱱᱚᱜᱼᱚ ᱱᱟ ᱫᱚ ᱟᱫᱚ ᱛᱟᱦᱚᱞᱮ ᱚᱠᱟ ᱞᱮᱠᱟ ᱨᱮᱵᱚ ᱵᱮᱵᱚᱦᱟᱨ ᱮᱫᱟ? ᱱᱟᱴᱣᱟ ᱥᱩᱛᱟᱹᱢ ᱫᱚ ᱦᱩᱭᱩᱜ ᱠᱟᱱᱟ ᱵᱚᱸᱜᱟ ᱵᱩᱨᱩ ᱠᱚᱣᱟᱜ ᱦᱤᱡᱩᱜ ᱥᱮᱱᱚᱜ ᱦᱚᱨ ᱰᱟᱦᱟᱨ᱾ ᱟᱪᱪᱷᱟ᱾ ᱵᱚᱸᱜᱟ ᱵᱩᱨᱩ ᱥᱚᱨᱚᱜᱽᱯᱩᱨᱤ ᱠᱚ ᱛᱟᱦᱮᱱᱟ᱾ ᱥᱚᱨᱚᱜᱽᱯᱩᱨᱤ ᱠᱷᱚᱱ ᱢᱚᱧᱪᱚᱯᱩᱨᱤ ᱠᱚ ᱟᱬᱜᱚᱱᱟ ᱪᱤᱠᱟᱹᱛᱮ? ᱛᱚᱲᱮ ᱥᱩᱛᱟᱹᱢ ᱛᱮ᱾ ᱛᱚᱲᱮ ᱥᱩᱛᱟᱹᱢ ᱛᱮ᱾ ᱚᱱᱟ ᱛᱚᱲᱮ ᱥᱩᱛᱟᱹᱢ ᱜᱮ ᱦᱩᱭᱩᱜ ᱠᱟᱱᱟ ᱱᱟᱴᱣᱟ ᱥᱩᱛᱟᱹᱢ᱾ ᱟᱪᱪᱷᱟ, ᱟᱪᱪᱷᱟ᱾ ᱛᱚᱲᱮ ᱥᱩᱛᱟᱹᱢ ᱡᱟᱦᱟᱸᱴᱟᱜ ᱡᱚᱱᱛᱨᱚ ᱨᱮᱠᱚ ᱜᱩᱲᱤᱭᱟᱹᱣᱟ, ᱚᱱᱟ ᱠᱚ ᱢᱮᱛᱟᱜ ᱠᱟᱱᱟ ᱱᱟᱴᱣᱟ᱾ ᱟᱪᱪᱷᱟ, ᱱᱟᱴᱣᱟ ᱨᱮᱠᱚ ᱜᱩᱲᱤᱭᱟᱹᱣᱟ, ᱚᱱᱟ ᱫᱚᱠᱚ ᱞᱟᱹᱭᱟ ᱱᱟᱴᱣᱟ ᱥᱩᱛᱟᱹᱢ᱾ ᱟᱪᱪᱷᱟ, ᱟᱪᱪᱷᱟ, ᱟᱪᱪᱷᱟ᱾ ᱚᱱᱟ ᱜᱮ ᱠᱟᱱᱟ ᱛᱚᱲᱮ ᱥᱩᱛᱟᱹᱢ, ᱚᱱᱟ ᱜᱮ ᱠᱟᱱᱟ ᱱᱟᱴᱣᱟ ᱥᱩᱛᱟᱹᱢ᱾ ᱚ᱾ ᱚᱱᱟ ᱡᱟᱦᱟᱸ ᱜᱩᱲᱤᱭᱟᱹᱣ ᱨᱮᱱᱟᱜ ᱡᱚᱱᱛᱨᱚ ᱛᱮ, ᱚᱱᱟ ᱛᱮᱫᱚ ᱱᱟᱴᱣᱟ᱾ ᱚᱱᱟ ᱫᱚ ᱱᱟᱴᱣᱟ, ᱦᱳᱭ᱾ ᱥᱩᱛᱟᱹᱢ ᱛᱮᱫᱚ ᱛᱚᱲᱮ ᱥᱩᱛᱟᱹᱢ᱾ ᱛᱚᱲᱮ ᱥᱩᱛᱟᱹᱢ ᱠᱟᱱᱟ, ᱦᱳᱭ᱾ ᱟᱪᱪᱷᱟ, ᱟᱪᱪᱷᱟ᱾ ᱱᱟᱴᱣᱟ ᱨᱮ ᱛᱚᱲᱮ ᱥᱩᱛᱟᱹᱢ ᱠᱚ ᱜᱩᱲᱤᱭᱟᱹᱣᱟ᱾ ᱟᱪᱪᱷᱟ, ᱟᱪᱪᱷᱟ᱾ ᱟᱫᱚ ᱚᱱᱟ ᱡᱟᱦᱮᱨ ᱵᱩᱴᱟᱹ ᱨᱮ, ᱟᱫᱚ ᱡᱟᱦᱮᱨ ᱫᱚ ᱚᱠᱟ ᱨᱮᱫᱚ ᱫᱟᱨᱮ ᱢᱮᱱᱟᱜᱼᱟ, ᱚᱠᱟ ᱨᱮᱫᱚ ᱫᱟᱨᱮ ᱵᱟᱹᱱᱩᱜᱼᱟ᱾ ᱦᱚᱸ᱾ ᱛᱟᱦᱞᱮ ᱫᱟᱨᱮ ᱡᱟᱦᱟᱸ ᱠᱚᱨᱮ ᱦᱚᱭᱛᱳ ᱫᱷᱤᱨᱤ ᱢᱮᱱᱟᱜᱼᱟ, ᱟᱫᱚ ᱫᱷᱤᱨᱤ ᱨᱮ ᱠᱷᱩᱱᱴᱤ, ᱴᱷᱤᱞᱤ ᱨᱮ, ᱠᱤᱝᱵᱟ ᱡᱟᱦᱟᱸ ᱞᱮᱠᱟᱛᱮ ᱚᱱᱟ ᱯᱮ ᱵᱮᱲᱦᱟᱭ ᱟᱹᱪᱩᱨ ᱨᱮᱱᱟᱜ ᱠᱟᱛᱷᱟ᱾ ᱟᱪᱪᱷᱟ᱾ ᱟᱫᱚ ᱚᱠᱟ ᱡᱟᱦᱮᱨ ᱨᱮᱫᱚ ᱦᱚᱭᱛᱳ ᱫᱟᱨᱮ ᱜᱮ ᱵᱟᱹᱱᱩᱜᱼᱟ, ᱛᱟᱦᱞᱮ ᱫᱷᱤᱨᱤ ᱢᱮᱱᱟᱜᱼᱟ ᱟᱨ ᱴᱷᱤᱞᱤ ᱢᱮᱱᱟᱜᱼᱟ᱾ ᱦᱮᱸ, ᱦᱮᱸ᱾ ᱛᱟᱦᱞᱮ ᱚᱱᱟ ᱨᱮᱜᱮ ᱠᱚ ᱵᱮᱫᱷᱟᱣ ᱠᱮᱫᱟ᱾ ᱦᱮᱸ᱾ ᱟᱫᱚ ᱚᱱᱟ ᱧᱮᱞ ᱠᱟᱛᱮ ᱠᱚ ᱞᱟᱹᱭ ᱠᱮᱫᱟ, ᱵᱟᱝᱟ, ᱛᱟᱦᱞᱮ ᱴᱷᱤᱞᱤ ᱨᱮᱜᱮ ᱵᱮᱫᱷᱟᱣ ᱦᱩᱭᱩᱜᱼᱟ᱾ ᱟᱪᱪᱷᱟ᱾ ᱡᱮ ᱴᱷᱤᱞᱤ ᱨᱮᱜᱮ ᱵᱮᱫᱷᱟᱣ ᱦᱩᱭᱩᱜᱼᱟ, ᱚᱱᱟ ᱠᱟᱛᱷᱟ ᱫᱚ ᱵᱟᱝ ᱠᱟᱱᱟ᱾ ᱟᱪᱪᱷᱟ, ᱟᱪᱪᱷᱟ᱾ ᱡᱟᱦᱮᱨ ᱫᱟᱨᱮ ᱨᱮ ᱵᱮᱫᱷᱟᱣ ᱨᱮᱱᱟᱜ ᱠᱟᱛᱷᱟ ᱠᱟᱱᱟ᱾ ᱦᱳᱭ᱾ ᱡᱟᱦᱮᱨ ᱫᱟᱨᱮ ᱨᱮ ᱯᱮ ᱵᱮᱲᱦᱟᱭ ᱵᱮᱫᱷᱟᱣ ᱨᱮᱱᱟᱜ ᱠᱟᱛᱷᱟ ᱫᱚ ᱦᱩᱭᱩᱜ ᱠᱟᱱᱟ, ᱱᱚᱣᱟ ᱡᱟᱦᱮᱨ ᱠᱷᱚᱱ ᱥᱚᱨᱚᱜᱽᱯᱩᱨᱤ ᱵᱚᱱ ᱛᱤᱡ ᱠᱮᱫᱟ᱾ ᱟᱪᱪᱷᱟ᱾ ᱟᱫᱚ ᱚᱱᱟ ᱯᱮ ᱫᱷᱟᱣ ᱛᱤᱡ ᱫᱚ ᱚᱱᱮᱧ ᱞᱟᱹᱭ ᱠᱮᱫ ᱫᱚ᱾ ᱯᱟᱪᱷᱮ ᱪᱚ ᱯᱟᱛᱟᱞᱯᱩᱨᱤ ᱨᱮ ᱵᱚᱸᱜᱟ ᱵᱩᱨᱩ ᱢᱮᱱᱟᱭ, ᱦᱳᱭ᱾ ᱯᱟᱪᱷᱮ ᱪᱚ ᱥᱚᱨᱚᱜᱽᱯᱩᱨᱤ ᱨᱮ ᱢᱮᱱᱟᱭ᱾ ᱟᱪᱪᱷᱟ, ᱛᱟᱦᱞᱮ ᱡᱟᱦᱟᱸ ᱨᱮᱜᱮ ᱢᱮᱱᱟᱭ ᱠᱷᱟᱱ ᱯᱮ ᱫᱷᱟᱣ ᱤᱧ ᱵᱷᱮᱫᱟᱣ ᱞᱮᱠᱷᱟᱱ ᱚᱱᱟ ᱥᱩᱛᱟᱹᱢ ᱛᱮ ᱱᱚᱰᱮ ᱦᱤᱡᱩᱜᱼᱟᱭ ᱩᱱᱤ ᱵᱚᱸᱜᱟ᱾ ᱟᱪᱪᱷᱟ, ᱟᱪᱪᱷᱟ᱾ ᱚᱱᱟ ᱫᱚ ᱵᱚᱸᱜᱟ ᱵᱩᱨᱩ ᱠᱚᱣᱟᱜ ᱦᱤᱡᱩᱜ ᱥᱮᱱᱚᱜ ᱰᱟᱦᱟᱨ ᱠᱟᱱᱟ, ᱛᱚᱲᱮ ᱥᱩᱛᱟᱹᱢ ᱫᱚ, ᱥᱮ ᱱᱟᱴᱣᱟ ᱥᱩᱛᱟᱹᱢ᱾ ᱟᱪᱪᱷᱟ, ᱱᱚᱰᱮ ᱢᱟᱨᱟᱝ ᱵᱩᱨᱩ ᱥᱮ ᱡᱟᱦᱮᱨ ᱮᱨᱟ ᱠᱷᱟᱱ ᱠᱷᱚᱸᱰ ᱫᱚ ᱧᱮᱞ ᱟᱠᱟᱱᱟ ᱡᱮ ᱜᱩᱞᱟᱹᱭ ᱠᱷᱚᱸᱰ ᱨᱮᱵᱚ ᱥᱮᱵᱟ ᱠᱚᱣᱟ᱾ ᱦᱮᱸ᱾ ᱟᱪᱪᱷᱟ, ᱱᱚᱰᱮ ᱫᱷᱚᱨᱚᱢᱟᱜ ᱠᱟᱛᱷᱟ ᱱᱟᱜ ᱠᱷᱟᱱ ᱫᱷᱚᱨᱚᱢ ᱫᱚ ᱠᱷᱟᱱ ᱚᱠᱟ ᱞᱮᱠᱟᱱᱟᱜ ᱠᱷᱚᱸᱰ ᱨᱮᱵᱚ ᱥᱮᱵᱟᱭᱮᱭᱟ, ᱚᱱᱟ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱟᱫᱚ ᱱᱚᱰᱮ ᱫᱚ ᱱᱟᱦᱟᱜ ᱟᱵᱚ ᱫᱚ ᱩᱱᱠᱩ ᱯᱮᱭᱟ ᱵᱚᱸᱜᱟ ᱫᱚ ᱵᱚᱭᱦᱟ ᱠᱟᱱᱟ ᱠᱚ᱾ ᱢᱟᱨᱟᱝᱟᱭ ᱡᱟᱦᱮᱨ ᱮᱨᱟ, ᱤᱱᱟᱹ ᱛᱟᱭᱚᱢ ᱫᱷᱚᱨᱚᱢ, ᱤᱱᱟᱹ ᱛᱟᱭᱚᱢ ᱦᱩᱰᱤᱧ ᱩᱛᱟᱹᱨᱤᱡ ᱠᱟᱱᱟᱭ ᱞᱤᱴᱟᱹ ᱫᱚ᱾ ᱟᱪᱪᱷᱟ, ᱟᱪᱪᱷᱟ᱾ ᱟᱫᱚ ᱱᱩᱠᱩ ᱫᱚ ᱦᱟᱸᱜ ᱡᱚᱛᱷᱟᱛ ᱡᱟᱭᱜᱟ ᱨᱮ, ᱡᱚᱛᱚ ᱦᱚᱲᱟᱜ ᱜᱮ ᱢᱟᱹᱱ ᱫᱚ ᱢᱤᱫᱴᱮᱱ ᱫᱚ ᱢᱟᱨᱟᱝ ᱨᱮ ᱢᱮᱱᱟᱜ ᱛᱟᱠᱚᱣᱟ᱾ ᱟᱫᱚ ᱱᱚᱰᱮ ᱫᱚ ᱚᱱᱟ ᱛᱮᱜᱮ ᱢᱩᱞ ᱫᱚ ᱦᱩᱭᱩᱜ ᱠᱟᱱᱟ ᱠᱚ ᱯᱮᱭᱟ ᱫᱟᱲᱮ, ᱟᱨᱟᱜ ᱥᱟᱺᱰᱤ, ᱯᱩᱸᱰ ᱥᱟᱺᱰᱤ, ᱦᱮᱲᱟᱜ ᱠᱟᱞᱚᱴ᱾ ᱟᱪᱪᱷᱟ᱾ ᱦᱮᱲᱟᱜ ᱠᱟᱞᱚᱴ ᱫᱚ ᱡᱟᱦᱮᱨ ᱮᱨᱟ, ᱯᱩᱸᱰ ᱥᱟᱺᱰᱤ ᱫᱚ ᱢᱟᱨᱟᱝ ᱵᱩᱨᱩ, ᱟᱨᱟᱜ ᱥᱟᱺᱰᱤ ᱫᱚ ᱫᱷᱚᱨᱚᱢ᱾ ᱚᱱᱟᱛᱮ ᱚᱱᱟ ᱯᱮᱭᱟ ᱜᱮ ᱜᱩᱞᱟᱹᱴ ᱠᱷᱚᱸᱰ ᱫᱚ ᱦᱩᱭᱩᱜᱼᱟ᱾ ᱟᱪᱪᱷᱟ᱾ ᱯᱮᱭᱟ ᱜᱮ ᱜᱩᱞᱟᱹᱴ ᱠᱷᱚᱸᱰ ᱦᱩᱭᱩᱜᱼᱟ᱾ ᱟᱨ ᱦᱟᱱᱠᱩ ᱡᱟᱦᱟᱸ ᱞᱮᱠᱟᱱ ᱵᱟᱨᱚ ᱵᱩᱱᱤᱭᱟᱹ ᱥᱤᱢ ᱟᱛᱳ ᱠᱷᱚᱱ ᱵᱚᱱ ᱤᱫᱤᱭᱮᱫ ᱠᱚᱫᱚ, ᱦᱳᱭ᱾ ᱩᱱᱠᱩ ᱫᱚ ᱯᱟᱴᱟ ᱜᱟᱸᱰᱚ ᱠᱷᱚᱸᱰ᱾ ᱯᱟᱴᱟ ᱜᱟᱸᱰᱚ ᱠᱷᱚᱸᱰ᱾ ᱟᱪᱪᱷᱟ, ᱟᱪᱪᱷᱟ᱾ ᱟᱫᱚ ᱱᱚᱰᱮ ᱢᱤᱫᱴᱟᱝ ᱨᱚᱦᱚᱥᱭᱚ ᱢᱮᱱᱟᱜᱼᱟ, ᱟᱹᱰᱤ ᱢᱟᱨᱟᱝ ᱠᱟᱛᱷᱟ, ᱢᱟᱱᱮ ᱦᱚᱲ ᱢᱮᱱᱛᱮ ᱵᱟᱝ ᱵᱩᱡᱷᱟᱹᱜᱼᱟ᱾ ᱡᱮ ᱡᱩᱫᱤ ᱟᱨᱟᱜ ᱥᱟᱺᱰᱤ ᱫᱷᱚᱨᱚᱢᱤᱡ ᱠᱟᱱᱟᱭ, ᱥᱮ ᱜᱩᱞᱟᱹᱴ ᱠᱷᱚᱸᱰ ᱨᱮ ᱟᱨᱟᱜ ᱥᱟᱺᱰᱤ ᱵᱚᱱ ᱵᱚᱸᱜᱟᱭᱮ ᱠᱟᱱᱟ, ᱛᱟᱦᱞᱮ ᱵᱟᱦᱟ ᱢᱟᱜ ᱢᱚᱬᱮ ᱥᱮᱨᱮᱧ ᱨᱮ ᱫᱷᱚᱨᱚᱢ ᱪᱮᱫᱟᱜ ᱧᱩᱛᱩᱢ ᱵᱟᱝ ᱦᱤᱡᱩᱜ ᱠᱟᱱᱟ? ᱵᱟᱝ ᱦᱤᱡᱩᱜ ᱠᱟᱱᱟ᱾ ᱟᱫᱚ ᱱᱚᱣᱟ ᱦᱚᱸ ᱜᱩᱨᱩ ᱠᱚᱴᱷᱮᱱ ᱵᱟᱰᱟᱭ ᱦᱩᱭ ᱠᱟᱱᱟ ᱡᱮ ᱟᱜᱼᱥᱟᱨ ᱫᱚ ᱚᱠᱚᱭᱟᱜ ᱠᱟᱱᱟ? ᱟᱜᱼᱥᱟᱨ ᱫᱚ ᱮᱠᱫᱚᱢ ᱫᱷᱚᱨᱚᱢᱟᱜ ᱠᱟᱱ ᱜᱮᱭᱟ᱾ ᱫᱷᱚᱨᱚᱢᱟᱜ ᱠᱟᱱᱟ, ᱟᱪᱪᱷᱟ᱾ ᱢᱚᱬᱮ ᱠᱚ ᱛᱩᱨᱩᱭ ᱠᱚᱣᱟᱜ ᱫᱚ ᱵᱟᱨᱪᱷᱤ ᱟᱠᱟᱱᱟ᱾ ᱠᱤᱱᱛᱩ ᱥᱮᱨᱮᱧ ᱨᱮ ᱚᱠᱟ ᱴᱷᱮᱱ ᱦᱚᱸ ᱫᱷᱚᱨᱚᱢ ᱵᱟᱹᱱᱩᱜ ᱮᱭᱟ᱾ ᱟᱵᱟᱨ ᱫᱷᱚᱨᱚᱢ ᱫᱚ ᱢᱟᱱᱮ ᱵᱚᱸᱜᱟ, ᱥᱟᱫᱚᱢ ᱪᱟᱛᱚᱢ ᱪᱮᱛᱟᱱ ᱦᱮᱡ ᱦᱚᱸ ᱵᱟᱭ ᱦᱤᱡᱩᱜ ᱠᱟᱱᱟ᱾ ᱪᱮᱫᱟᱜ ᱵᱟᱭ ᱦᱤᱡᱩᱜ ᱠᱟᱱᱟ? ᱫᱷᱚᱨᱚᱢ ᱫᱚ ᱚᱱᱠᱟᱱᱤᱡ ᱠᱟᱱᱟᱭ ᱡᱟᱦᱟᱸ ᱥᱚᱪᱚᱨᱟᱪᱚᱨ ᱥᱚᱵ ᱥᱚᱢᱚᱭ ᱢᱟᱹᱱᱢᱤ ᱴᱷᱮᱱ ᱵᱟᱭ ᱫᱚᱨᱥᱚᱱᱚᱜᱼᱟ, ᱵᱟᱭ ᱦᱤᱡᱩᱜᱼᱟ᱾ ᱟᱪᱪᱷᱟ᱾ ᱟᱫᱚ ᱚᱱᱟᱛᱮ ᱩᱱᱤ ᱫᱷᱚᱨᱚᱢᱤᱡ ᱟᱨᱟᱜ ᱥᱟᱺᱰᱤ ᱫᱚ ᱢᱚᱬᱮ ᱠᱚ ᱛᱩᱨᱩᱭ ᱠᱚᱜᱮ ᱧᱩᱛᱩᱢ ᱠᱟᱛᱮ ᱟᱹᱰᱤ ᱡᱟᱭᱜᱟ ᱨᱮᱵᱚᱱ ᱮᱢᱟ ᱠᱚ ᱠᱟᱱᱟ ᱜᱮᱭᱟ᱾ ᱟᱫᱚ ᱡᱩᱫᱤ ᱟᱨᱟᱜ ᱥᱟᱺᱰᱤ ᱵᱚᱱ ᱧᱩᱛᱩᱢ ᱠᱮᱫᱮᱭᱟ ᱢᱚᱬᱮ ᱠᱚ ᱛᱩᱨᱩᱭ ᱠᱚ, ᱛᱟᱦᱞᱮ ᱱᱩᱠᱩ ᱡᱟᱦᱟᱸ ᱞᱮᱠᱟᱱ ᱥᱤᱢ ᱵᱚᱱ ᱪᱤᱞᱤ ᱵᱚᱱ ᱧᱩᱛᱩᱢ ᱠᱚᱣᱟ? ᱚᱱᱟ ᱢᱤᱫᱴᱟᱝ ᱥᱚᱢᱚᱥᱥᱟ ᱢᱮᱱᱟᱜᱼᱟ᱾ ᱛᱟᱦᱞᱮ ᱚᱱᱟᱛᱮ ᱟᱹᱰᱤ ᱡᱟᱭᱜᱟ ᱨᱮᱜᱮ ᱟᱨᱟᱜ ᱥᱟᱺᱰᱤ ᱫᱚ ᱫᱷᱚᱨᱚᱢ, ᱯᱩᱸᱰ ᱥᱟᱺᱰᱤ ᱫᱚ ᱢᱟᱨᱟᱝ ᱵᱩᱨᱩ, ᱡᱟᱦᱮᱨ ᱮᱨᱟ ᱫᱚ ᱦᱮᱲᱟᱜ ᱠᱟᱞᱚᱴ᱾ ᱟᱨ ᱱᱟᱠᱩ ᱫᱚ ᱡᱟᱦᱟᱸ ᱞᱮᱠᱟᱱ ᱥᱤᱢ ᱫᱚ ᱢᱚᱬᱮ ᱠᱚ ᱛᱩᱨᱩᱭ ᱠᱚ᱾ ᱟᱪᱪᱷᱟ᱾ ᱟᱵᱟᱨ ᱠᱤᱪᱷᱩ ᱠᱤᱪᱷᱩ ᱡᱟᱭᱜᱟ ᱨᱮ ᱡᱮᱦᱮᱛᱩ ᱫᱷᱚᱨᱚᱢ ᱵᱟᱭ ᱦᱤᱡᱩᱜ ᱠᱟᱱᱟ, ᱢᱚᱬᱮ ᱠᱚ ᱛᱩᱨᱩᱭ ᱜᱮ ᱩᱱᱤᱭᱟᱜ ᱥᱮᱵᱟ ᱠᱚ ᱟᱛᱟᱝ ᱮᱫᱟ, ᱚᱱᱟᱛᱮ ᱟᱨᱟᱜ ᱥᱟᱺᱰᱤ ᱫᱚ ᱢᱚᱬᱮ ᱠᱚ ᱛᱩᱨᱩᱭ ᱠᱚ ᱧᱩᱛᱩᱢ ᱠᱟᱛᱮ ᱦᱚᱸᱵᱚᱱ ᱵᱚᱸᱜᱟᱭᱮ ᱠᱟᱱ ᱜᱮᱭᱟ᱾ ᱟᱪᱪᱷᱟ, ᱟᱪᱪᱷᱟ᱾ ᱟᱫᱚ ᱚᱱᱟᱛᱮ ᱠᱤᱪᱷᱩ ᱠᱤᱪᱷᱩ ᱡᱟᱭᱜᱟ ᱱᱚᱝᱠᱟ ᱧᱮᱞᱚᱜ ᱠᱟᱱᱟ, ᱚᱱᱟ ᱟᱨᱟᱜ ᱥᱟᱺᱰᱤᱭᱟᱜ ᱜᱩᱞᱟᱹᱴ ᱠᱷᱚᱸᱰ ᱟᱨ ᱯᱟᱴᱟ ᱜᱟᱸᱰᱳ ᱠᱷᱚᱸᱰ ᱫᱚ ᱥᱩᱨ ᱥᱩᱯᱩᱨ ᱠᱚ ᱵᱮᱱᱟᱣᱟ ᱢᱤᱫ ᱴᱷᱮᱱ᱾ ᱢᱤᱫ ᱴᱷᱮᱱ ᱠᱚ ᱵᱮᱱᱟᱣᱟ, ᱟᱪᱪᱷᱟ᱾ ᱚᱸᱰᱮ ᱟᱹᱰᱤ ᱵᱷᱤᱨᱠᱩᱴᱤ ᱢᱮᱱᱟᱜᱼᱟ᱾ ᱫᱷᱚᱨᱚᱢ ᱫᱚ ᱥᱟᱯᱟᱵ ᱦᱚᱸ ᱢᱮᱱᱟᱜ ᱛᱟᱭᱟ, ᱢᱮᱱᱠᱷᱟᱱ ᱵᱟᱭ ᱦᱤᱡᱩᱜᱼᱟ ᱥᱚᱵ ᱥᱚᱢᱚᱭ᱾ ᱚᱱᱟᱛᱮ ᱧᱩᱛᱩᱢ ᱛᱮ ᱥᱮᱨᱮᱧ ᱵᱟᱹᱱᱩᱜᱼᱟ᱾ ᱟᱨ ᱡᱩᱫᱤ ᱫᱷᱚᱨᱚᱢ ᱜᱮ ᱵᱟᱵᱚᱱ ᱥᱮᱵᱟᱭ ᱠᱟᱱᱟ, ᱛᱟᱦᱚᱞᱮ ᱟᱵᱚ ᱫᱚ ᱵᱮᱫᱷᱚᱨᱚᱢ ᱦᱚᱲ ᱠᱟᱱᱟ ᱠᱚᱵᱚᱱ ᱠᱤ? ᱫᱷᱚᱨᱚᱢ ᱫᱚᱵᱚᱱ ᱥᱮᱵᱟᱭ ᱠᱟᱱᱟ, ᱠᱤᱱᱛᱩ ᱱᱩᱠᱩ ᱛᱟᱞᱟ ᱛᱮᱵᱚᱱ ᱥᱮᱵᱟᱭ ᱠᱟᱱᱟ᱾ ᱟᱪᱪᱷᱟ, ᱟᱪᱪᱷᱟ᱾ ᱚᱱᱟᱛᱮ ᱟᱨᱟᱜ ᱥᱟᱺᱰᱤ ᱫᱚ ᱮᱠᱪᱩᱭᱮᱞᱤ ᱫᱷᱚᱨᱚᱢᱤᱡ ᱠᱟᱱ ᱜᱮᱭᱟᱭ, ᱟᱜᱼᱥᱟᱨ ᱦᱚᱸ ᱫᱷᱚᱨᱚᱢᱚᱜ ᱠᱟᱱ ᱜᱮᱭᱟ, ᱠᱤᱱᱛᱩ ᱩᱱᱤ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱵᱮᱥᱤᱨ ᱵᱷᱟᱜᱽ ᱜᱮᱵᱚᱱ ᱮᱢᱟᱭ ᱠᱟᱱᱟ᱾ ᱟᱪᱪᱷᱟ, ᱟᱪᱪᱷᱟ᱾ ᱟᱪᱪᱷᱟ, ᱱᱚᱰᱮ ᱱᱟᱦᱟᱜ ᱟᱨᱦᱚᱸ ᱧᱮᱞ ᱟᱠᱟᱱᱟ, ᱱᱚᱜᱼᱚᱭ ᱡᱮ ᱵᱚᱸᱜᱟ ᱵᱩᱨᱩ ᱠᱚ ᱥᱟᱹᱛ ᱠᱟᱛᱮ ᱱᱟᱭᱠᱮ ᱵᱟᱵᱟ ᱱᱟᱦᱟᱜ ᱟᱫᱚ ᱛᱟᱨᱟᱥᱤᱧ ᱠᱷᱟᱱ ᱚᱲᱟᱜ ᱛᱮᱵᱚ ᱤᱫᱤ ᱨᱩᱣᱟᱹᱲᱮᱭᱟ, ᱦᱮᱸ ᱵᱟᱝ? ᱦᱮᱸ᱾ ᱟᱫᱚ ᱚᱱᱟ ᱡᱟᱦᱟᱸ ᱡᱟᱦᱮᱨ ᱟᱭᱳ, ᱱᱟᱭᱠᱮ ᱟᱭᱳ ᱡᱟᱦᱟᱸ ᱚᱱᱟ ᱥᱟᱹᱜᱩᱱ ᱞᱚᱴᱟ ᱫᱟᱜ ᱮ ᱟᱹᱜᱩ ᱞᱮᱫ ᱫᱚ ᱥᱮᱵᱚ ᱫᱚᱲᱚᱢ ᱞᱮᱫ ᱫᱚ ᱡᱟᱦᱮᱨ ᱨᱮ, ᱚᱱᱟ ᱦᱚᱸ ᱱᱟᱦᱟᱜ ᱵᱚ ᱤᱫᱤ ᱨᱩᱣᱟᱹᱲᱟ, ᱦᱮᱸ ᱥᱮ ᱵᱟᱝ? ᱥᱟᱹᱜᱩᱱ ᱞᱚᱴᱟ ᱫᱚ ᱵᱟᱝ, ᱥᱟᱹᱜᱩᱱ ᱴᱷᱤᱞᱤ ᱫᱟᱜ᱾ ᱟᱫᱚ ᱚᱱᱟ ᱥᱟᱹᱜᱩᱱ ᱴᱷᱤᱞᱤ ᱫᱟᱜ ᱫᱚ ᱱᱟᱦᱟᱜ ᱚᱱᱮ ᱤᱫᱤ ᱠᱟᱛᱮ ᱱᱟᱭᱠᱮ ᱵᱟᱵᱟ ᱪᱮᱫ ᱮ ᱪᱤᱠᱟᱹᱭᱟ ᱚᱱᱟ ᱫᱚ? ᱥᱮ ᱡᱟᱦᱟᱸ ᱨᱮᱵᱚ ᱫᱩᱞ ᱜᱤᱰᱤᱭᱟ ᱥᱮ ᱚᱱᱟ ᱨᱮᱱᱟᱜ ᱡᱟᱦᱟᱱᱟᱜ ᱢᱚᱦᱚᱛᱛᱚ ᱢᱮᱱᱟᱜᱼᱟ ᱱᱟᱦᱟᱜ? ᱠᱟᱹᱴᱤᱡ ᱮᱢ ᱞᱟᱹᱭ ᱟᱫᱚ ᱚᱱᱟ ᱫᱚ ᱦᱟᱸᱜ ᱟᱵᱚᱣᱟᱜ ᱢᱟᱱᱮ ᱛᱮᱫ ᱫᱚ ᱦᱩᱭᱱᱟ ᱡᱮ ᱛᱟᱦᱞᱮ ᱟᱵᱚ ᱡᱟᱦᱟᱸ ᱥᱚᱢᱚᱭ ᱡᱟᱦᱮᱨ ᱨᱮ ᱢᱟᱨᱟᱝ ᱵᱩᱨᱩ ᱡᱟᱦᱮᱨ ᱨᱮᱵᱚᱱ ᱥᱮᱵᱟ ᱠᱮᱫ ᱠᱤᱱᱟ, ᱫᱷᱚᱨᱚᱢ ᱵᱚᱱ ᱥᱮᱵᱟ ᱠᱮᱫᱮᱭᱟ, ᱢᱚᱬᱮ ᱠᱚ ᱛᱩᱨᱩᱭ ᱠᱚᱵᱚᱱ ᱥᱮᱵᱟ ᱠᱮᱫ ᱠᱚᱣᱟ, ᱚᱱᱟ ᱥᱚᱢᱚᱭ ᱨᱮᱜᱮ ᱢᱟᱨᱟᱝ ᱵᱩᱨᱩ ᱡᱟᱦᱮᱨ ᱮᱨᱟ ᱦᱚᱸ ᱴᱷᱟᱹᱠᱩᱨ ᱠᱚ ᱥᱮᱵᱟ ᱠᱮᱫᱮᱭᱟ᱾ ᱥᱮᱵᱟ ᱠᱮᱫᱮᱭᱟ ᱠᱚ᱾ ᱚᱱᱟ ᱥᱟᱹᱜᱩᱱ ᱴᱷᱤᱞᱤ ᱫᱟᱜ ᱛᱮ, ᱦᱮᱸ, ᱜᱮᱡ ᱜᱩᱨᱤᱡ ᱠᱟᱛᱮ᱾ ᱛᱟᱦᱞᱮ ᱩᱱᱤᱭᱟᱜ ᱡᱟᱦᱟᱸ ᱥᱟᱛᱟᱨᱮᱡ ᱫᱟᱜ, ᱚᱱᱟ ᱵᱚᱱ ᱟᱛᱟᱝ ᱟᱱᱟ᱾ ᱦᱳᱭ᱾ ᱚᱱᱟ ᱛᱮᱵᱚᱱ ᱤᱫᱤ ᱨᱩᱣᱟᱹᱲ ᱠᱮᱫᱟ᱾ ᱤᱫᱤ ᱨᱩᱣᱟᱹᱲ ᱠᱟᱛᱮ ᱟᱫᱚ ᱤᱱᱟᱹ ᱦᱤᱞᱳᱜ ᱫᱚ ᱚᱲᱟᱜ ᱨᱮᱠᱚ ᱫᱚᱦᱚ ᱠᱟᱜᱼᱟ, ᱚᱲᱟᱜ ᱵᱷᱤᱛᱨᱤ ᱨᱮ᱾ ᱚᱲᱟᱜ ᱵᱷᱤᱛᱨᱤ, ᱦᱳᱭ᱾ ᱫᱚᱦᱚ ᱠᱟᱛᱮ ᱟᱫᱚ ᱠᱚ ᱮᱱᱮᱡ ᱥᱮᱨᱮᱧᱟ ᱠᱚ, ᱡᱮ ᱡᱟᱦᱟᱨ ᱮᱱᱟ ᱠᱚ, ᱡᱟᱦᱟᱸ ᱠᱮᱫ ᱜᱮᱠᱚ᱾ ᱟᱫᱚ ᱚᱱᱟ ᱫᱚ ᱱᱟᱦᱟᱜ ᱫᱚᱥᱟᱨ ᱫᱤᱱ ᱡᱟᱦᱟᱸ ᱵᱟᱥᱠᱮ ᱢᱟᱦᱟ ᱛᱟᱵᱚᱱ, ᱚᱱᱟ ᱵᱟᱥᱠᱮ ᱢᱟᱦᱟ ᱨᱮ ᱦᱟᱸᱜ ᱚᱱᱟ ᱥᱟᱹᱜᱩᱱ ᱴᱷᱤᱞᱤ ᱫᱟᱜ ᱠᱚ ᱧᱮᱞᱟ ᱟᱹᱛᱩ ᱡᱟᱠᱟᱛ ᱦᱚᱲ ᱛᱮ᱾ ᱟᱪᱪᱷᱟ᱾ ᱚᱱᱟᱨᱮ ᱢᱤᱫᱴᱟᱝ ᱛᱟᱦᱮᱸ ᱠᱟᱱᱟ ᱥᱚᱛᱮᱛ ᱥᱮ ᱢᱮᱱᱟᱜᱼᱟ, ᱡᱮ ᱚᱱᱮ ᱚᱱᱟ ᱥᱟᱹᱜᱩᱱ ᱴᱷᱤᱞᱤ ᱡᱟᱦᱟᱸ ᱱᱟᱭᱠᱮ ᱚᱲᱟᱜ ᱵᱷᱤᱛᱤᱨ ᱨᱮ ᱫᱚᱦᱚ ᱠᱟᱫᱟ ᱡᱟᱦᱮᱨ ᱠᱷᱚᱱ ᱟᱹᱜᱩ ᱨᱩᱣᱟᱹᱲ ᱠᱟᱛᱮ, ᱟᱹᱜᱩ ᱨᱩᱣᱟᱹᱲ ᱠᱟᱛᱮ, ᱦᱮᱸ᱾ ᱚᱱᱟ ᱦᱤᱨᱤᱡ ᱮᱱᱟ ᱥᱮ ᱵᱟᱝ ᱦᱤᱨᱤᱡ ᱟᱠᱟᱱᱟ, ᱵᱚᱰᱮ ᱜᱮᱭᱟ ᱥᱮ ᱯᱷᱟᱨᱪᱟᱭᱮᱱ ᱜᱮᱭᱟ, ᱟᱪᱪᱷᱟ, ᱛᱟᱞᱟ ᱟᱠᱟᱱᱟ ᱥᱮ ᱵᱟᱝ ᱛᱟᱞᱟ ᱟᱠᱟᱱᱟ, ᱚᱱᱮ ᱚᱱᱟ ᱠᱚ ᱧᱮᱞ ᱞᱮᱠᱷᱟᱱ ᱢᱤᱫᱴᱟᱝ ᱵᱚᱪᱷᱚᱨ ᱫᱤᱱ ᱨᱮᱱᱟᱜ ᱥᱟᱹᱜᱩᱱ ᱠᱚ ᱟᱱᱫᱟᱡᱟ ᱡᱮ ᱱᱮᱥᱟᱜ ᱫᱚ ᱚᱠᱟ ᱞᱮᱠᱟᱱ ᱥᱟᱹᱜᱩᱱ ᱢᱮᱱᱟᱜᱼᱟ᱾ ᱟᱪᱪᱷᱟ, ᱟᱪᱪᱷᱟ᱾ ᱡᱩᱫᱤ ᱯᱮᱨᱮᱡ ᱜᱮᱭᱟ ᱮᱠᱫᱚᱢ ᱪᱮᱦᱮᱞ ᱪᱮᱯᱮᱞ, ᱯᱷᱟᱨᱪᱟ ᱜᱮᱭᱟ ᱨᱤᱞᱟᱹᱢᱟᱞᱟ, ᱛᱟᱦᱞᱮ ᱠᱚ ᱢᱮᱱᱟ ᱡᱮ ᱵᱟᱝᱟ, ᱟᱛᱳ ᱨᱮ ᱱᱟᱯᱟᱭ ᱜᱮ ᱱᱮᱥ ᱫᱚ ᱡᱚᱛᱚ ᱠᱤᱪᱷᱩ ᱦᱩᱭᱩᱜᱼᱟ᱾ ᱟᱪᱪᱷᱟ, ᱟᱪᱪᱷᱟ᱾ ᱯᱮᱲᱟ ᱯᱟᱹᱲᱦᱟᱹ ᱠᱷᱚᱱ, ᱚᱱᱟ ᱦᱚᱸ ᱯᱮᱲᱟ ᱯᱟᱹᱲᱦᱟᱹ ᱠᱚ ᱦᱤᱡᱩᱜ ᱟᱠᱚ, ᱥᱮᱱᱚᱜ ᱟᱠᱚ, ᱥᱟᱨ ᱥᱟᱹᱜᱩᱱ ᱦᱩᱭᱩᱜᱼᱟ᱾ ᱨᱳᱜᱽ ᱵᱤᱜᱷᱤᱱ ᱦᱚᱸ ᱵᱟᱝ ᱦᱩᱭᱩᱜᱼᱟ, ᱫᱟᱜ ᱡᱟᱹᱲᱤ ᱦᱩᱭᱩᱜᱼᱟ, ᱪᱟᱥ ᱟᱵᱟᱫ ᱵᱷᱟᱜᱮ ᱦᱩᱭᱩᱜᱼᱟ, ᱚᱱᱟ ᱠᱚ ᱵᱩᱡᱷᱟᱹᱣᱟ᱾ ᱟᱪᱪᱷᱟ᱾ ᱡᱩᱫᱤ ᱠᱳᱱᱳ ᱠᱟᱨᱚᱱ ᱵᱚᱥᱚᱛᱚ ᱚᱱᱟ ᱫᱟᱜ ᱟᱫᱷᱤ ᱠᱟᱱᱟ ᱥᱮ ᱟᱸᱡᱮᱫ ᱧᱚᱜ ᱟᱠᱟᱱᱟ, ᱟᱹᱰᱤ ᱥᱚᱢᱚᱭ ᱟᱸᱡᱮᱫᱚᱜ ᱜᱮᱭᱟ ᱛᱚ᱾ ᱦᱳᱭ᱾ ᱛᱟᱦᱞᱮ ᱢᱚᱱᱮᱭ ᱛᱟᱦᱮᱸᱫ ᱠᱚ ᱥᱮᱫᱟᱭ ᱦᱟᱯᱲᱟᱢ ᱦᱚᱸ ᱡᱮ ᱠᱟᱹᱴᱤᱡ ᱚᱠᱟ ᱴᱷᱮᱱ ᱪᱚ ᱱᱟᱦᱟᱜ ᱦᱚᱭᱛᱳ ᱫᱟᱜ ᱡᱟᱹᱲᱤ ᱠᱚᱢ ᱧᱚᱜ ᱦᱤᱡᱩᱜᱼᱟ, ᱥᱮ ᱡᱟᱦᱟᱱᱟᱜ ᱠᱟᱹᱡ ᱚᱥᱟᱹᱜᱩᱱ ᱧᱚᱜᱚᱜᱼᱟ, ᱱᱚᱝᱠᱟ ᱢᱤᱫᱴᱟᱝ ᱠᱚ ᱢᱚᱱᱮ ᱛᱟᱦᱮᱸᱫ᱾ ᱟᱪᱪᱷᱟ, ᱟᱪᱪᱷᱟ᱾ ᱚᱱᱮ ᱚᱱᱟ ᱠᱚ ᱧᱮᱞ ᱠᱮᱫᱟ, ᱧᱮᱞ ᱠᱟᱛᱮ ᱟᱫᱚ ᱚᱱᱟ ᱠᱚ ᱪᱤᱠᱟᱹᱭᱟ, ᱡᱟᱦᱟᱸ ᱢᱟᱱ ᱛᱟᱦᱟᱸ ᱫᱚ ᱵᱟᱠᱚ ᱫᱩᱞ ᱜᱤᱰᱤ ᱠᱟᱜᱼᱟ᱾ ᱚᱱᱟ ᱫᱟᱜ ᱛᱮᱫᱚ ᱟᱫᱚ ᱚᱱᱟ ᱥᱟᱨᱮᱡ ᱫᱚ ᱡᱚᱛᱚ ᱦᱚᱲ ᱠᱚ ᱫᱩᱞ ᱡᱚᱝᱟ᱾ ᱟᱪᱪᱷᱟ᱾ ᱟᱫᱚ ᱡᱚᱛᱚ ᱦᱚᱲ ᱫᱚ ᱪᱮᱫ ᱞᱮᱠᱟ ᱠᱚ ᱫᱩᱞ ᱡᱚᱝᱟ? ᱤᱧ ᱛᱮᱫᱚ ᱤᱧ ᱫᱚ ᱵᱟᱹᱧ ᱫᱩᱞ ᱡᱚᱝᱟ, ᱤᱧ ᱫᱚ ᱮᱴᱟᱜ ᱦᱚᱲᱤᱧ ᱫᱩᱞᱟᱭᱟ, ᱤᱧ ᱜᱟᱱᱚᱜ ᱥᱟᱹᱜᱟᱹᱭ ᱦᱚᱲ᱾ ᱟᱪᱪᱷᱟ᱾ ᱢᱟᱱᱮ ᱚᱱᱟ ᱢᱤᱫᱴᱟᱝ ᱟᱨᱚ ᱨᱟᱹᱥᱠᱟᱹ ᱠᱟᱱᱟ᱾ ᱚᱱᱮ ᱡᱟᱦᱟᱸ ᱥᱟᱹᱜᱩᱱ ᱴᱷᱤᱞᱤ ᱨᱮᱱᱟᱜ ᱫᱟᱜ, ᱡᱟᱦᱟᱸ ᱡᱟᱦᱮᱨ ᱵᱩᱰᱷᱤ ᱴᱷᱟᱹᱠᱩᱨ ᱴᱷᱟᱹᱠᱨᱟᱹᱱᱟᱜ ᱥᱮᱵᱟ ᱨᱮ ᱵᱮᱵᱚᱦᱟᱨ ᱞᱮᱫᱟᱭ, ᱡᱟᱦᱟᱸ ᱨᱮᱱᱟᱜ ᱩᱢᱩᱞ ᱫᱚ ᱱᱟᱭᱠᱮ ᱵᱩᱰᱷᱤ ᱫᱤᱯᱤᱞ ᱤᱫᱤ ᱠᱮᱫᱟᱭ, ᱫᱤᱯᱤᱞ ᱟᱹᱜᱩ ᱠᱮᱫᱟᱭ, ᱚᱱᱟ ᱨᱮᱱᱟᱜ ᱚᱱᱟ ᱯᱚᱵᱤᱛᱨᱚ ᱫᱟᱜ ᱟᱞᱮ ᱞᱮ ᱫᱩᱞ ᱫᱩᱯᱩᱞᱟᱱ ᱠᱷᱟᱱ ᱟᱞᱮᱭᱟᱜ ᱨᱳᱜᱽ ᱵᱤᱜᱷᱤᱱ ᱵᱟᱝ ᱦᱩᱭᱩᱜᱼᱟ ᱮᱵᱚᱝ ᱟᱞᱮ ᱱᱟᱯᱟᱭ ᱞᱮ ᱛᱟᱦᱮᱱᱟ, ᱚᱱᱟ ᱛᱮᱵᱚᱱ ᱯᱟᱹᱛᱭᱟᱹᱣ᱾ ᱟᱪᱪᱷᱟ, ᱟᱪᱪᱷᱟ᱾ ᱚᱱᱟᱛᱮ ᱚᱱᱟ ᱫᱟᱜ ᱠᱚ ᱧᱮᱞ ᱠᱮᱫᱟ, ᱧᱮᱞ ᱠᱟᱛᱮ ᱚᱱᱟ ᱫᱟᱜ ᱛᱮ ᱟᱫᱚ ᱱᱟᱭᱠᱮ ᱮᱨᱟ, ᱱᱟᱭᱠᱮ ᱵᱩᱰᱷᱤ ᱦᱚᱭ ᱟᱵᱚ ᱵᱚᱱ ᱫᱩᱞ ᱟᱠᱤᱱᱟ, ᱵᱟᱠᱷᱟᱱ ᱟᱹᱠᱤᱱ ᱜᱮ ᱞᱟᱦᱟ ᱠᱚ ᱫᱩᱞ ᱟᱵᱚᱱᱟ, ᱚᱠᱟ ᱞᱮᱠᱟᱱ ᱥᱟᱹᱜᱟᱹᱭ ᱦᱚᱲ ᱠᱚ ᱛᱟᱦᱮᱱᱟ, ᱥᱟᱹᱜᱟᱹᱭ ᱪᱮᱛᱟᱱ ᱨᱮ ᱱᱤᱨᱵᱷᱚᱨᱟᱭ᱾ ᱟᱫᱚ ᱩᱱᱠᱩ ᱟᱹᱛᱩ ᱦᱚᱲ ᱦᱚᱸ ᱡᱚᱛᱚ ᱠᱚ ᱪᱟᱞᱟᱣ ᱟᱠᱟᱱᱟ, ᱚᱱᱟ ᱫᱚ ᱫᱟᱜ ᱧᱩ ᱠᱟᱛᱮ, ᱢᱟᱱᱮ ᱠᱷᱟᱹᱡᱟᱹᱲᱤ ᱠᱚ ᱡᱚᱢ ᱠᱟᱛᱮ ᱠᱚ ᱪᱟᱞᱟᱣ ᱟᱠᱟᱱᱟ᱾ ᱟᱫᱚ ᱚᱸᱰᱮ ᱫᱚ ᱚᱱᱟ ᱫᱟᱜ ᱡᱚᱛᱚ ᱦᱚᱲ ᱠᱚ ᱦᱟᱹᱴᱤᱧ ᱡᱚᱝᱟ, ᱵᱟᱹᱞᱴᱤ ᱛᱮ ᱫᱟᱜ ᱠᱚ ᱤᱫᱤ ᱡᱚᱝᱟ᱾ ᱟᱫᱚ ᱚᱱᱟ ᱫᱟᱜ ᱟᱫᱚ ᱫᱩᱞ ᱠᱚ ᱮᱦᱚᱵ ᱡᱚᱝ, ᱡᱚᱛᱚ ᱦᱚᱲ ᱠᱚ ᱫᱩᱞ ᱡᱚᱝᱟ᱾ ᱟᱪᱪᱷᱟ᱾ ᱟᱫᱚ ᱚᱸᱰᱮ ᱫᱚ ᱱᱟᱭᱠᱮ ᱵᱚᱱ ᱟᱹᱜᱩ ᱠᱮᱫᱮᱭᱟ, ᱪᱟᱵᱟᱭᱮᱱᱟ ᱠᱟᱹᱢᱤ ᱛᱚ ᱵᱟᱝ, ᱵᱟᱥᱠᱮ ᱢᱮᱱᱛᱮ ᱠᱟᱛᱷᱟ ᱠᱟᱱᱟ᱾ ᱦᱚᱸ᱾ ᱛᱟᱦᱞᱮ ᱵᱟᱥᱠᱮ ᱦᱤᱞᱳᱜ ᱚᱱᱟ ᱥᱟᱹᱜᱩᱱ ᱴᱷᱤᱞᱤ ᱫᱟᱜ ᱵᱚᱱ ᱧᱮᱞᱟ, ᱚᱱᱟ ᱢᱤᱫᱴᱟᱝ ᱠᱟᱹᱢᱤ ᱠᱟᱱ ᱛᱟᱵᱚᱱᱟ᱾ ᱚᱱᱟ ᱨᱮ ᱥᱟᱛᱟᱨᱤᱡ ᱛᱮᱵᱚᱱ ᱫᱩᱯᱩᱞᱟ, ᱚᱱᱟ ᱢᱤᱫᱴᱟᱝ ᱠᱟᱹᱢᱤ ᱠᱟᱱ ᱛᱟᱵᱚᱱᱟ᱾ ᱟᱨ ᱚᱱᱮ ᱡᱮ ᱟᱜ ᱠᱚ ᱜᱷᱟᱱᱴᱤ ᱠᱚ ᱪᱤᱠᱟᱹᱭᱮᱱᱟ ᱯᱟᱪᱮ ᱵᱟᱝ ᱪᱤᱠᱟᱹ ᱞᱮᱱ, ᱦᱳᱭ᱾ ᱥᱟᱢᱴᱟᱣ ᱫᱚ ᱫᱚᱨᱠᱟᱨ᱾ ᱦᱚᱞᱟ ᱢᱟ ᱟᱹᱭᱩᱵ ᱮᱱᱟ᱾ ᱦᱳᱭ᱾ ᱛᱟᱦᱞᱮ ᱚᱱᱟ ᱠᱚ ᱟᱜ ᱠᱚᱠᱚ ᱞᱟᱲᱟ ᱠᱟᱜ ᱪᱟᱨᱦᱟᱣ ᱛᱟᱦᱮᱱ ᱠᱷᱟᱱ ᱠᱷᱟᱨᱟᱯᱚᱜᱼᱟ᱾ ᱟᱪᱪᱷᱟ᱾ ᱚᱱᱟ ᱟᱜ ᱠᱚ ᱞᱟᱲᱟᱭᱟ᱾ ᱟᱨ ᱚᱱᱟ ᱧᱩᱛᱩᱢ ᱛᱮ ᱦᱟᱯᱲᱟᱢ ᱠᱚ ᱠᱟᱹᱡ ᱠᱚ ᱪᱚᱰᱚᱨ ᱟᱠᱚᱣᱟ᱾ ᱟᱪᱪᱷᱟ, ᱟᱪᱪᱷᱟ᱾ ᱛᱟᱦᱞᱮ ᱠᱷᱟᱱ ᱟᱜ ᱠᱚ ᱥᱟᱠᱣᱟ ᱠᱚ ᱠᱟᱞᱚᱢ ᱞᱟᱹᱜᱤᱫ ᱥᱮ ᱯᱚᱨᱚᱵᱚᱨᱛᱤ ᱵᱚᱸᱜᱟ ᱵᱩᱨᱩ ᱞᱟᱹᱜᱤᱫ ᱱᱟᱯᱟᱭ ᱛᱟᱦᱮᱱᱟ, ᱡᱮ ᱱᱚᱜᱼᱚᱭ ᱴᱷᱤᱠ ᱜᱮ ᱛᱟᱵᱚᱱᱟ᱾ ᱟᱪᱪᱷᱟ᱾ ᱚᱱᱟᱛᱮ ᱚᱱᱟ ᱫᱚᱠᱚ ᱞᱟᱹᱭᱟ, ᱟᱹᱰᱤ ᱡᱟᱭᱜᱟ ᱨᱮᱠᱚ ᱞᱟᱹᱭᱟ ᱟᱜ ᱞᱟᱲᱟ᱾ ᱟᱜ ᱞᱟᱲᱟ ᱠᱚ ᱞᱟᱹᱭ ᱜᱮᱭᱟ᱾ ᱦᱳᱭ᱾ ᱟᱨ ᱚᱱᱟ ᱨᱮᱱᱟᱜ ᱫᱟᱜ ᱫᱚ ᱡᱚᱛᱚ ᱦᱚᱲ ᱠᱚ ᱫᱩᱯᱩᱞᱟ, ᱫᱚ ᱨᱟᱹᱥᱠᱟᱹ ᱜᱮ ᱟᱫᱚ ᱚᱱᱟ ᱢᱤᱫᱴᱟᱝ ᱫᱩᱯᱩᱞ᱾ ᱟᱫᱚ ᱚᱱᱮ ᱚᱱᱟ ᱡᱤᱱᱤᱥ ᱫᱚ ᱮᱢᱚᱱ ᱨᱚᱠᱚᱢ ᱨᱩᱯᱟᱱᱛᱚᱨᱤᱛᱚ ᱠᱤᱪᱷᱩ ᱠᱤᱪᱷᱩ ᱡᱟᱭᱜᱟ ᱨᱮᱫᱚ ᱦᱟᱱᱮ ᱚᱸᱡᱽᱨᱟ ᱫᱟᱜ ᱦᱳᱭ᱾ ᱫᱩᱯᱩᱞ ᱠᱟᱱᱟ ᱠᱚ᱾ ᱛᱚᱨᱚᱡ ᱠᱚ ᱞᱮᱣᱮᱫ ᱛᱮᱠᱚ ᱚᱡᱚᱜ ᱡᱚᱝ ᱠᱟᱱᱟ᱾ ᱞᱟᱹᱭ ᱟᱠᱚ, "ᱱᱚᱣᱟ ᱫᱚ ᱦᱳᱞᱤ ᱠᱟᱱ ᱛᱟᱞᱮᱭᱟ᱾" ᱦᱳᱞᱤ ᱠᱟᱛᱷᱟ ᱫᱚ ᱮᱠᱫᱚᱢ ᱵᱟᱹᱱᱩᱜᱼᱟ᱾ ᱟᱵᱚ ᱫᱚ ᱡᱟᱦᱮᱨ ᱮᱨᱟ ᱵᱮᱵᱚᱦᱟᱨᱟᱜ ᱥᱟᱨᱮᱡ ᱫᱟᱜ ᱟᱵᱚ ᱵᱚᱱ ᱫᱩᱞ ᱡᱚᱝᱟ᱾ ᱟᱪᱪᱷᱟ, ᱟᱪᱪᱷᱟ᱾ ᱯᱚᱵᱤᱛᱨᱚ ᱫᱟᱜ᱾ ᱮᱠᱫᱚᱢ ᱚᱱᱟ ᱫᱚ ᱟᱫᱚ ᱟᱫᱚ ᱢᱤᱫ ᱴᱷᱤᱞᱤ ᱫᱟᱜ ᱛᱮᱢᱟ ᱵᱟᱢ ᱥᱟᱴᱟᱜᱼᱟ ᱥᱮ ᱡᱚᱛᱚ ᱦᱚᱲ ᱫᱚ, ᱦᱮᱸ᱾ ᱛᱟᱦᱞᱮ ᱤᱧᱟᱹᱜ ᱫᱟᱜ ᱨᱮᱜᱮ ᱠᱟᱹᱡ ᱢᱮᱥᱟ ᱟᱹᱛᱤᱧ ᱢᱮ᱾ ᱦᱳᱭ᱾ ᱦᱟᱹᱱᱤ ᱞᱟᱹᱭᱟ ᱤᱧᱟᱹᱜ ᱫᱟᱜ ᱨᱮ ᱠᱟᱹᱡ ᱢᱮᱥᱟ ᱟᱹᱛᱤᱧ ᱢᱮ᱾ ᱦᱟᱯᱟᱴᱤᱧᱚᱜᱼᱟ᱾ ᱦᱟᱯᱟᱴᱤᱧ ᱠᱟᱛᱮ ᱚᱱᱟ ᱫᱚ ᱤᱧ ᱦᱟᱸᱜ ᱤᱧᱤᱡ ᱦᱤᱞᱤᱧ ᱫᱩᱞᱟᱹᱭᱟᱹᱧ, ᱦᱳᱭ᱾ ᱮᱨᱮᱞ ᱠᱩᱲᱤᱧ ᱫᱩᱞᱟᱹᱭᱟ, ᱛᱮᱧᱟᱝ ᱤᱧ ᱫᱩᱞᱟᱹᱭᱟ, ᱱᱚᱜᱼᱚ ᱱᱚᱝᱠᱟ ᱠᱚ ᱫᱩᱞ ᱟᱠᱚᱣᱟ᱾ ᱟᱪᱪᱷᱟ, ᱟᱪᱪᱷᱟ᱾ ᱚᱱᱟ ᱫᱚ ᱟᱪᱪᱷᱟ, ᱱᱚᱣᱟ ᱢᱟ ᱫᱚ ᱠᱷᱟᱱ ᱵᱟᱦᱟ ᱨᱮᱜᱮ ᱧᱮᱞ ᱟᱠᱟᱱᱟ ᱱᱚᱝᱠᱟ ᱠᱷᱟᱱ ᱫᱩᱯᱩᱞ ᱫᱚ᱾ ᱟᱪᱪᱷᱟ, ᱟᱫᱚ ᱢᱟᱜ ᱢᱚᱬᱮ ᱨᱮᱫᱚ ᱠᱷᱟᱱ ᱚᱱᱟ ᱥᱟᱹᱜᱩᱱ ᱴᱷᱤᱞᱤ ᱫᱟᱜ ᱫᱚᱠᱚ ᱪᱤᱠᱟᱹᱭᱟ ᱛᱟᱦᱚᱞᱮ ᱠᱷᱟᱱ? ᱢᱟᱜ ᱢᱚᱬᱮ ᱨᱮᱦᱚᱸ ᱚᱱᱠᱟ ᱜᱮ ᱫᱩᱯᱩᱞ ᱜᱮᱭᱟ, ᱟᱫᱚ ᱢᱟᱜ ᱢᱚᱬᱮ ᱫᱚ ᱪᱮᱫ ᱞᱮᱠᱟ? ᱢᱟᱜ ᱢᱚᱬᱮ ᱫᱚ ᱢᱮᱱᱛᱮ ᱫᱚ ᱟᱵᱚᱣᱟᱜ ᱥᱟᱞᱮ ᱫᱚ ᱵᱟᱹᱱᱩᱜᱼᱟ ᱥᱮ? ᱦᱮᱸ, ᱥᱟᱞᱮ ᱫᱚ ᱵᱟᱹᱱᱩᱜᱼᱟ, ᱦᱮᱸ᱾ ᱢᱟᱜ ᱢᱚᱬᱮ ᱫᱚ 5 ᱥᱮᱨᱢᱟ ᱨᱮ ᱢᱤᱫ ᱫᱷᱟᱣ ᱵᱚᱱ ᱵᱚᱸᱜᱟᱜ ᱠᱟᱱᱟ᱾ ᱟᱫᱚ ᱚᱱᱟ ᱨᱮᱫᱚ ᱚᱱᱠᱟ ᱢᱤᱫᱴᱮᱡ ᱡᱟᱭᱜᱟ ᱫᱚᱠᱚ ᱫᱩᱞ ᱦᱚᱸᱠᱚ ᱫᱩᱞ ᱠᱟᱱ ᱜᱮᱭᱟ, ᱫᱩᱞ ᱛᱮᱫᱚ ᱠᱷᱚᱛᱤ ᱵᱟᱹᱱᱩᱜᱼᱟ᱾ ᱟᱨ ᱵᱟᱠᱷᱟᱱ ᱢᱤᱫᱴᱮᱡ ᱡᱟᱭᱜᱟ ᱫᱚ ᱵᱟᱠᱚ ᱫᱩᱞ ᱡᱚᱝᱟ᱾ ᱟᱪᱪᱷᱟ᱾ ᱚᱱᱟ ᱫᱚ ᱟᱫᱚ ᱦᱚᱭᱛᱳ ᱱᱟᱭᱠᱮ ᱵᱩᱰᱷᱤ ᱚᱲᱟᱜ ᱫᱩᱣᱟᱹᱨ ᱮ ᱜᱮᱡ ᱜᱩᱨᱤᱡ ᱠᱮᱫᱟ, ᱵᱷᱤᱛᱟᱹᱨ ᱚᱲᱟᱜ᱾ ᱟᱨ ᱵᱟᱠᱷᱟᱱ ᱱᱟᱭᱠᱮ ᱦᱟᱲᱟᱢ ᱱᱟᱭᱠᱮ ᱵᱩᱰᱷᱤ ᱡᱟᱸᱜᱟ ᱠᱚ ᱟᱹᱨᱩᱵ ᱠᱮᱫ ᱠᱤᱱᱟ᱾ ᱟᱨ ᱵᱟᱠᱷᱟᱱ ᱚᱱᱟ ᱫᱚ ᱮᱸᱰᱮ ᱠᱚ ᱫᱩᱞ ᱵᱟᱲᱟ ᱛᱮᱠᱚ ᱪᱟᱵᱟ ᱠᱟᱫᱟ᱾ ᱟᱪᱪᱷᱟ, ᱟᱪᱪᱷᱟ, ᱟᱪᱪᱷᱟ᱾ ᱤᱱᱠᱟᱹ ᱫᱚᱠᱚ ᱵᱮᱵᱚᱦᱟᱨ ᱠᱟᱫᱟ᱾ ᱛᱚ, ᱵᱮᱥᱤᱨ ᱵᱷᱟᱜᱽ ᱡᱟᱭᱜᱟ ᱨᱮ ᱫᱩᱞ ᱫᱩᱯᱩᱞ ᱦᱩᱭ ᱟᱠᱟᱱ ᱜᱮᱭᱟ᱾ ᱟᱪᱪᱷᱟ, ᱟᱪᱪᱷᱟ᱾ ᱟᱫᱚ ᱚᱱᱟ ᱫᱚ ᱵᱟᱦᱟ ᱨᱮᱱᱟᱜ ᱜᱮ ᱵᱮᱥᱤ ᱞᱟᱜᱟᱜ ᱠᱟᱱᱟ ᱛᱚ᱾ ᱦᱮᱸ᱾ ᱢᱟᱜ ᱢᱚᱬᱮ ᱢᱮᱱᱛᱮ ᱫᱚ ᱫᱤᱱ ᱜᱮ ᱟᱵᱚᱣᱟᱜ ᱥᱟᱞᱮ ᱜᱮ ᱵᱟᱹᱱᱩᱜᱼᱟ᱾ ᱥᱟᱞᱮ ᱜᱮ ᱵᱟᱹᱱᱩᱜᱼᱟ ᱛᱟᱵᱚᱱᱟ, ᱦᱳᱭ᱾ ᱵᱟᱠᱷᱟᱱ ᱛᱚ ᱯᱨᱚᱛᱮᱠ ᱵᱚᱪᱷᱚᱨ ᱢᱟᱜ ᱢᱚᱬᱮ ᱠᱚᱜᱼᱟ ᱵᱚᱱ᱾ ᱦᱳᱭ, ᱦᱳᱭ᱾ ᱢᱟᱜ ᱢᱚᱬᱮ ᱫᱚ ᱚᱱᱟ ᱠᱟᱱᱟ, ᱡᱮ ᱱᱚᱜᱼᱚᱭ ᱡᱮ 12 ᱢᱟᱥ 30 ᱠᱟᱞ ᱵᱚᱸᱜᱟᱜ ᱠᱟᱱᱟ ᱵᱚᱱ, ᱵᱩᱨᱩᱜ ᱠᱟᱱᱟ ᱵᱚᱱ, ᱚᱠᱟ ᱴᱷᱮᱱ ᱵᱩᱜᱤᱜ ᱠᱟᱱᱟ, ᱚᱠᱟ ᱴᱷᱮᱱ ᱵᱟᱹᱲᱤᱡᱚᱜ ᱠᱟᱱᱟ, ᱨᱩᱣᱟᱹ ᱦᱟᱹᱥᱩ ᱠᱚᱛᱚ ᱠᱤᱪᱷᱩ ᱵᱚᱱ ᱨᱚᱲ ᱫᱟᱵᱚᱱ, ᱮᱢᱟᱱ ᱫᱟᱵᱚᱱ, ᱱᱚᱜᱼᱚ ᱱᱟ ᱠᱚ ᱞᱟᱹᱜᱤᱫ ᱛᱮ 5 ᱥᱮᱨᱢᱟ ᱨᱮ ᱢᱤᱫ ᱫᱷᱟᱣ ᱥᱮᱬᱟ ᱫᱟᱲᱮ ᱛᱮᱵᱚᱱ ᱢᱟᱱᱟᱣ ᱠᱚᱣᱟ ᱵᱚᱸᱜᱟ ᱵᱩᱨᱩ ᱠᱚ᱾ ᱵᱚᱸᱜᱟ ᱵᱩᱨᱩ ᱠᱚ, ᱟᱪᱪᱷᱟ᱾ 5 ᱥᱮᱨᱢᱟ ᱪᱷᱟᱰᱟ ᱪᱷᱟᱰᱟ ᱢᱚᱬᱮ ᱠᱚᱵᱚᱱ ᱢᱟᱜ ᱟᱠᱚᱣᱟ᱾ ᱚᱱᱟ ᱦᱩᱭᱩᱜ ᱠᱟᱱᱟ ᱢᱟᱜ ᱢᱚᱬᱮ᱾ ᱚᱱᱟᱛᱮ ᱵᱟᱦᱟ ᱟᱨ ᱢᱟᱜ ᱢᱚᱬᱮ ᱫᱚ ᱠᱤᱪᱷᱩ ᱫᱚ ᱛᱚᱯᱷᱟᱛ ᱫᱚ ᱢᱮᱱᱟᱜ ᱜᱮᱭᱟ, ᱛᱚᱯᱷᱟᱛ ᱫᱚ ᱱᱟᱥᱮᱱᱟᱜ᱾ ᱢᱮᱱᱟᱜᱼᱟ, ᱱᱟᱥᱮᱱᱟᱜ᱾ ᱟᱫᱚ ᱵᱟᱦᱟ ᱨᱮ ᱡᱟᱦᱟᱸ ᱞᱮᱠᱟ ᱵᱚᱱ ᱫᱩᱯᱩᱞ ᱮᱫᱟ, ᱚᱱᱠᱟ ᱫᱚ ᱢᱟᱜ ᱢᱚᱬᱮ ᱠᱚᱫᱚ ᱡᱚᱛᱚ ᱡᱟᱭᱜᱟ ᱫᱚ ᱵᱟᱠᱚ ᱫᱩᱯᱩᱞ ᱠᱟᱱ ᱜᱮᱭᱟ᱾ ᱴᱷᱤᱠᱟᱹᱱ ᱜᱮᱭᱟ, ᱛᱮᱦᱮᱧ ᱱᱚᱣᱟ ᱟᱵᱚᱱᱤᱡ ᱜᱩᱨᱩ ᱵᱟᱵᱟ ᱱᱚᱣᱟ ᱵᱟᱦᱟ ᱵᱟᱠᱷᱨᱟ ᱱᱟᱱᱟ ᱦᱩᱱᱟᱹᱨᱟᱜ ᱠᱩᱠᱞᱤ ᱨᱮᱱᱟᱜ ᱛᱮᱞᱟᱭ ᱮᱢ ᱠᱮᱫ ᱛᱟᱵᱚᱱᱟ᱾ ᱟᱨ ᱡᱟᱦᱟᱸᱭ ᱠᱚᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮ ᱱᱚᱣᱟ ᱨᱮᱱᱟᱜ ᱛᱮᱞᱟ ᱠᱚ ᱚᱠᱟ ᱞᱮᱠᱟ ᱡᱚᱛᱷᱟᱛ ᱜᱟᱱ ᱮᱱᱟ ᱥᱮ ᱵᱟᱝ᱾ ᱟᱨ ᱱᱚᱣᱟ ᱦᱚᱸ ᱞᱟᱹᱭ ᱛᱚᱨᱟ ᱛᱟᱦᱮᱱ ᱠᱟᱱᱟ ᱡᱮ ᱛᱮᱦᱮᱧ ᱱᱚᱰᱮ ᱠᱷᱚᱱᱟᱜ ᱡᱟᱦᱟᱸ ᱨᱚᱲ ᱮᱱᱟ ᱥᱮ ᱜᱩᱨᱩ ᱵᱟᱵᱟ ᱡᱟᱦᱟᱸ ᱞᱮᱠᱟᱭ ᱨᱚᱲ ᱠᱮᱫ ᱛᱟᱵᱚᱱᱟ, ᱯᱟᱞᱮᱱ ᱱᱚᱣᱟ ᱜᱮ ᱡᱚᱛᱷᱟᱛ ᱢᱮᱱᱛᱮ ᱫᱚ ᱟᱞᱚᱯᱮ ᱥᱟᱵ ᱜᱚᱫ ᱛᱟᱵᱚᱱᱟ, ᱟᱯᱮ ᱦᱚᱸ ᱠᱟᱹᱴᱤᱡ ᱛᱩᱞᱟᱹ ᱡᱚᱠᱷᱟᱭ ᱛᱟᱵᱚᱱ ᱯᱮ, ᱵᱤᱪᱟᱹᱨ ᱟᱪᱟᱨ ᱯᱮ᱾ ᱟᱪᱟᱨ ᱛᱟᱵᱚᱱ ᱯᱮ᱾ ᱱᱚᱣᱟ ᱠᱷᱚᱱ ᱟᱨᱚ ᱵᱷᱟᱜᱮ ᱠᱟᱛᱷᱟ ᱢᱮᱱᱟᱜᱼᱟ, ᱦᱳᱭ᱾ ᱚᱱᱟ ᱠᱚ ᱱᱚᱰᱮ ᱟᱹᱜᱩᱭ ᱛᱟᱵᱚᱱ ᱯᱮ᱾ ᱟᱹᱜᱩᱭ ᱛᱟᱵᱚᱱ ᱯᱮ᱾ ᱟᱨ ᱡᱟᱦᱟᱸ ᱠᱚ ᱵᱟᱹᱲᱤᱡ ᱟᱠᱟᱱᱟ, ᱚᱱᱟ ᱦᱚᱸ ᱞᱟᱹᱭ ᱯᱮ ᱡᱮ ᱱᱚᱣᱟ ᱫᱚ ᱵᱷᱩᱞ ᱜᱮᱭᱟ᱾ ᱦᱳᱭ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ, ᱦᱮᱸ, ᱱᱚᱛᱮ ᱠᱷᱚᱱ ᱦᱚᱸ ᱢᱟ ᱥᱟᱱᱟᱢ ᱠᱚᱜᱮ ᱡᱚᱦᱟᱨ᱾ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱢᱟ ᱡᱚᱦᱟᱨ᱾